ᱡᱚᱦᱟᱨ ᱜᱮ᱾ ᱪᱟᱞᱟᱜ ᱦᱩᱭᱩᱜ ᱠᱟᱱᱟ ᱠᱟᱹᱴᱤᱡ᱾ ᱚᱠᱟᱛᱮ? ᱚ, ᱠᱟᱹᱴᱤᱡ ᱯᱷᱤᱞᱰ ᱨᱮ᱾ ᱯᱷᱤᱞᱰ ᱨᱮ ᱢᱟᱱᱮ? ᱯᱷᱤᱞᱰ ᱨᱮ ᱢᱟᱱᱮ ᱮᱢᱟᱨᱡᱮᱱᱥᱤ ᱢᱤᱫᱴᱮᱱ ᱯᱷᱳᱱ ᱦᱮᱡ ᱟᱠᱟᱱᱟ᱾ ᱱᱚᱛᱮ ᱟᱥᱟᱱᱥᱳᱞ, ᱟᱥᱟᱱᱥᱳᱞ᱾ ᱦᱮᱸ? ᱟᱥᱟᱱᱥᱳᱞ ᱥᱮᱫ, ᱟᱥᱟᱱᱥᱳᱞ ᱥᱮᱫ᱾ ᱚ᱾ ᱦᱮᱸ᱾ ᱚᱱᱛᱮ ᱠᱷᱚᱱ ᱯᱷᱳᱱ ᱞᱮᱫᱼᱟ ᱠᱚ ᱟᱥᱟᱱᱥᱳᱞ ᱴᱚᱴᱷᱟ ᱥᱮᱫ ᱨᱮ, ᱚᱱᱟ ᱡᱟᱯᱟᱜ ᱨᱮᱜᱮ᱾ ᱦᱮᱸ᱾ ᱦᱳᱭ, ᱚᱱᱛᱮ ᱠᱟᱹᱴᱤᱡ ᱯᱨᱚᱵᱞᱮᱢ ᱦᱩᱭ ᱟᱠᱟᱱᱟ᱾ ᱟᱫᱚ ᱚᱸᱰᱮ ᱱᱚᱝᱠᱟ ᱟᱹᱭᱩᱵ ᱵᱮᱲᱟ ᱦᱚᱸ ᱵᱟᱹᱵᱤᱱ ᱩᱰᱩᱠᱚᱜᱼᱟ? ᱦᱮᱸ? ᱱᱚᱝᱠᱟ ᱟᱹᱭᱩᱵ ᱵᱮᱲᱟ ᱦᱚᱸ ᱵᱟᱹᱵᱤᱱ ᱩᱰᱩᱠ ᱵᱟᱲᱟᱜ ᱜᱮᱭᱟ? ᱦᱮᱸ, ᱢᱟᱱᱮ ᱢᱩᱵᱷᱢᱮᱱᱴ ᱮᱢᱟᱨᱡᱮᱱᱥᱤ ᱡᱟᱦᱟᱸᱴᱟᱜ ᱛᱟᱦᱮᱱᱟ ᱥᱮ, ᱚᱸᱰᱮ ᱫᱚ ᱢᱟᱱᱮ ᱧᱤᱫᱟᱹ ᱦᱚᱸ, ᱛᱟᱞᱟ ᱧᱤᱫᱟᱹ ᱦᱚᱸ ᱪᱟᱞᱟᱣ ᱵᱟᱲᱟᱜ ᱦᱩᱭᱩᱜᱼᱟ᱾ ᱢᱟᱱᱮ ᱱᱚᱣᱟ ᱞᱟᱹᱭ ᱜᱟᱱᱚᱜᱼᱟ ᱟᱯᱱᱟᱨ ᱮᱞᱟᱠᱟ ᱨᱮ ᱯᱚᱥᱪᱤᱢ ᱵᱚᱨᱫᱷᱚᱢᱟᱱ ᱡᱮᱞᱟ ᱢᱩᱫᱽ ᱨᱮ, ᱦᱮᱸ ᱥᱮ? ᱦᱮᱸ᱾ ᱯᱚᱥᱪᱤᱢ ᱵᱚᱨᱫᱷᱚᱢᱟᱱ ᱡᱮᱞᱟ ᱢᱩᱫᱽ ᱨᱮᱫᱚ ᱡᱟᱦᱟᱸ ᱛᱤᱱᱟᱹᱜ, ᱡᱟᱦᱟᱸ ᱥᱮᱫ ᱜᱮ ᱥᱤᱨᱤᱭᱟᱥ ᱧᱚᱜ ᱜᱮᱭᱟ ᱠᱮᱥ᱾ ᱚ᱾ ᱛᱤᱱᱟᱹᱜ ᱦᱚᱲ ᱚᱥᱩᱵᱤᱫᱷᱟ ᱟᱠᱟᱱᱟ ᱠᱚ ᱚᱸᱰᱮ? ᱚᱥᱩᱵᱤᱫᱷᱟ 5-6 ᱡᱚᱱ ᱠᱚ ᱚᱥᱩᱵᱤᱫᱷᱟ ᱟᱠᱟᱱᱟ᱾ ᱚ᱾ ᱯᱩᱨᱟᱹ ᱯᱷᱮᱢᱮᱞᱤ᱾ ᱚ᱾ ᱯᱩᱨᱟᱹ ᱯᱷᱮᱢᱮᱞᱤ᱾ ᱛᱟᱦᱞᱮ ᱵᱮᱱ ᱟᱹᱜᱩ ᱠᱚᱣᱟ ᱚᱲᱟᱜ? ᱦᱮᱸ, ᱩᱱᱠᱩ ᱟᱹᱜᱩ ᱠᱚ ᱦᱩᱭᱩᱜᱼᱟ᱾ ᱚ, ᱟᱨ ᱡᱚᱢ ᱧᱩ ᱵᱮᱵᱚᱥᱛᱷᱟ? ᱚᱲᱟᱜ ᱨᱮᱜᱮ ᱟᱯᱱᱟᱨ᱾ ᱡᱚᱢ ᱧᱩ ᱦᱚᱸ ᱛᱟᱦᱮᱸ᱾ ᱥᱚᱨᱠᱟᱨ ᱢᱟᱱᱮ ᱪᱮᱫ ᱞᱮᱠᱟ ᱥᱤᱨᱤᱭᱟᱥ ᱟᱠᱟᱱᱟ ᱠᱚ, ᱡᱩᱫᱤ ᱚᱱᱠᱟ ᱠᱷᱩᱵ ᱥᱤᱨᱤᱭᱟᱥ ᱧᱚᱜ ᱜᱮ ᱠᱟᱱᱟ, ᱢᱟᱱᱮ ᱡᱩᱫᱤ ᱤᱭᱟᱹ ᱦᱩᱭ ᱠᱟᱱᱟ, ᱦᱚᱥᱯᱤᱴᱟᱞ ᱞᱮᱠᱟᱱᱟᱜ ᱦᱩᱭ ᱠᱟᱱᱟ, ᱛᱚ ᱦᱚᱥᱯᱤᱴᱟᱞ ᱠᱚᱦᱚᱸ ᱱᱮ ᱦᱚᱲ ᱜᱮ ᱧᱮᱞ ᱦᱩᱭᱩᱜᱼᱟ᱾ ᱱᱤᱛᱚᱜ ᱚᱸᱰᱮ ᱠᱷᱚᱱ ᱟᱹᱜᱩᱭ ᱠᱷᱟᱱ ᱩᱱᱤ ᱛᱚ ᱟᱨ ᱵᱟᱭ ᱪᱤᱠᱟᱹ ᱫᱟᱲᱮᱭᱟᱜᱼᱟ ᱥᱮ᱾ ᱮᱵᱟᱨ ᱟᱹᱜᱩ ᱢᱟᱱᱮ ᱦᱩᱭᱩᱜ ᱠᱟᱱᱟ ᱟᱢᱟᱜ ᱤᱭᱟᱹ ᱨᱮ, ᱫᱟᱭᱤᱛᱛᱚ ᱨᱮ, ᱟᱯᱱᱟᱨᱟᱜ ᱫᱟᱭᱤᱛᱛᱚ ᱨᱮ᱾ ᱚ᱾ ᱦᱳᱭ, ᱮᱵᱟᱨ ᱰᱚᱠᱴᱚᱨ ᱴᱨᱤᱴᱢᱮᱱᱴ, ᱦᱟᱱᱟ ᱱᱚᱣᱟ ᱡᱚᱢ ᱧᱩ, ᱚ᱾ ᱛᱟᱦᱮᱱ᱾ ᱚ᱾ ᱚᱱᱟ ᱜᱮᱛᱚᱧ ᱞᱟᱹᱭᱫᱟ ᱡᱮ ᱰᱟᱹᱱ ᱦᱚᱲ ᱠᱚ ᱞᱟᱹᱭᱟ ᱟᱨ ᱤᱧ ᱰᱟᱹᱱ ᱦᱚᱲ ᱤᱧ ᱠᱟᱨᱵᱟᱨᱮᱭᱟ᱾ ᱩᱱᱠᱩ ᱡᱚᱢ ᱜᱮ ᱵᱟᱠᱚ ᱡᱚᱢᱤᱧ ᱠᱟᱱᱟ ᱤᱧ᱾ ᱟᱨ ᱤᱧ ᱩᱱᱠᱩ ᱜᱮ ᱟᱨᱦᱚᱸᱧ ᱵᱟᱧᱪᱟᱣᱮᱫ ᱠᱚᱣᱟ᱾ ᱢᱩᱥᱠᱤᱞ ᱢᱟ ᱱᱚᱰᱮ ᱠᱟᱱᱟ᱾ ᱟᱫᱚ ᱦᱚᱲ ᱚᱱᱟ ᱠᱷᱟᱹᱛᱤᱨ ᱛᱮᱠᱚ ᱨᱟᱹᱜᱤᱧ ᱠᱟᱱᱟ᱾ ᱦᱚᱲ ᱠᱚ ᱡᱟᱦᱟᱸ ᱠᱚ ᱨᱟᱹᱜᱤᱧ ᱠᱟᱱᱟ, ᱦᱮᱸ, ᱩᱱᱠᱩ ᱫᱚ ᱵᱟᱹᱲᱤᱡ ᱫᱚ ᱵᱟᱠᱚ ᱨᱟᱹᱜᱤᱧ ᱠᱟᱱᱟ, ᱩᱱᱠᱩ ᱫᱚ ᱴᱷᱤᱠ ᱠᱚ ᱨᱟᱹᱜᱤᱧ ᱠᱟᱱᱟ᱾ ᱢᱮᱱᱠᱷᱟᱱ ᱟᱠᱚ ᱡᱟᱦᱟᱸ ᱠᱷᱟᱹᱛᱤᱨ ᱠᱚ ᱨᱟᱹᱜᱤᱧ ᱠᱟᱱᱟ, ᱚᱱᱟ ᱫᱚ ᱵᱟᱝ ᱠᱟᱱᱟ᱾ ᱡᱟᱦᱟᱸᱭ ᱦᱚᱲ ᱰᱟᱹᱱ ᱠᱚ ᱢᱮᱛᱟ ᱠᱚ ᱠᱟᱱᱟ, ᱰᱟᱹᱱ ᱢᱮᱱᱛᱮ ᱠᱚ ᱫᱟᱞᱮᱫ ᱠᱚᱣᱟ ᱠᱚ, ᱦᱮᱸ ᱥᱮ, ᱵᱚᱦᱚᱜ ᱠᱚ ᱯᱟᱲᱟᱜ ᱮᱫ ᱛᱟᱠᱚᱣᱟ, ᱥᱮ ᱜᱚᱡᱮᱫ ᱠᱚᱣᱟ᱾ ᱡᱟᱹᱥᱛᱤ ᱠᱟᱭᱛᱮ ᱢᱟ ᱚᱱᱟ ᱦᱩᱭᱩᱜ ᱜᱮᱭᱟ, ᱦᱚᱭᱛᱳ ᱠᱟᱴᱟ ᱠᱚ ᱨᱟᱹᱯᱩᱫ ᱟᱠᱟᱫ ᱛᱟᱭᱟ, ᱵᱟᱝᱠᱷᱟᱱ ᱛᱤ ᱠᱚ ᱨᱟᱹᱯᱩᱫ ᱟᱠᱟᱫ ᱛᱟᱭᱟ, ᱵᱟᱝᱠᱷᱟᱱ ᱵᱚᱦᱚᱜ ᱠᱚ ᱠᱮᱪᱟᱜ ᱟᱠᱟᱫ ᱛᱟᱭᱟ, ᱵᱟᱝᱠᱷᱟᱱ ᱠᱚ ᱯᱟᱲᱟᱜ ᱟᱠᱟᱫ ᱛᱟᱭᱟ, ᱡᱟᱜᱮ, ᱦᱮᱸ ᱥᱮ, ᱥᱤᱨᱟᱹ ᱠᱚᱨᱮ ᱢᱟᱭᱟᱢ ᱟᱠᱟᱱᱟ᱾ ᱱᱚᱣᱟ ᱠᱚ ᱡᱟᱜᱮ ᱜᱷᱚᱴᱱᱟ ᱦᱩᱭᱩᱜ ᱠᱟᱱᱟ, ᱦᱮᱸ ᱥᱮ᱾ ᱛᱚ ᱩᱱᱤ ᱫᱚ ᱪᱮᱫᱟᱜ ᱠᱚ ᱫᱟᱞᱮ ᱠᱟᱱᱟ? ᱵᱟᱝᱢᱟ ᱩᱱᱤ ᱫᱚ ᱦᱚᱲᱮ ᱡᱚᱢ᱾ ᱟᱨ ᱩᱱᱤ ᱦᱚᱲ ᱜᱮ ᱤᱧ ᱚᱲᱟᱜ ᱨᱮᱱ᱾ ᱪᱮᱫᱟᱜ ᱵᱟᱭ ᱨᱟᱹᱜᱤᱜᱼᱟ ᱦᱚᱲ ᱫᱚ? ᱚᱱᱟ ᱠᱷᱟᱹᱛᱤᱨ ᱩᱱᱠᱩ ᱦᱚᱲ ᱠᱚ ᱨᱟᱹᱜᱤᱜ ᱠᱟᱱᱟ᱾ ᱠᱟᱛᱷᱟ ᱫᱚ ᱚᱸᱰᱮ᱾ ᱟᱨ ᱩᱱᱠᱩ ᱡᱟᱦᱟᱸ ᱠᱷᱟᱹᱛᱤᱨ ᱠᱚ ᱫᱟᱞᱮᱫ ᱠᱚᱣᱟ, ᱩᱱᱠᱩ ᱦᱚᱲ, ᱩᱱᱤ ᱢᱟ ᱵᱟᱝ ᱠᱟᱱᱟᱭ, ᱦᱚᱲ ᱛᱮᱜᱮ ᱵᱟᱝ ᱠᱟᱱᱟᱭ᱾ ᱩᱱᱤ ᱪᱮᱫ ᱡᱟᱦᱟᱸ ᱠᱚ ᱞᱟᱹᱭᱮᱫᱼᱟ, ᱩᱱᱤ ᱡᱚᱢᱮᱫ ᱠᱚᱣᱟ, ᱩᱱᱤ ᱦᱚᱲ ᱢᱟ ᱡᱚᱢ ᱨᱮᱱᱟᱜ ᱫᱟᱲᱮ ᱜᱮ ᱵᱟᱹᱱᱩᱜ ᱛᱟᱭᱟ᱾ ᱯᱨᱚᱵᱞᱮᱢ ᱱᱚᱰᱮ᱾ ᱦᱚᱲ ᱱᱚᱣᱟ ᱵᱟᱹᱧ ᱵᱩᱡᱷᱟᱹᱣ ᱦᱚᱪᱚ ᱫᱟᱲᱮᱭᱟᱜ ᱠᱟᱱᱟ ᱡᱮ ᱡᱟᱦᱟᱸ ᱠᱷᱟᱹᱛᱤᱨ ᱦᱚᱲ ᱯᱮ ᱫᱟᱞᱮ ᱠᱟᱱᱟ, ᱠᱩᱴᱟᱹᱢᱮ ᱠᱟᱱᱟ ᱯᱮ, ᱜᱚᱡᱮ ᱠᱟᱱᱟ ᱯᱮ, ᱡᱟᱦᱟᱸᱭ ᱠᱚ ᱱᱟᱦᱟᱪᱟᱨᱮ, ᱚᱲᱟᱜ ᱫᱩᱣᱟᱹᱨ ᱠᱚ ᱠᱷᱟᱹᱞᱤᱭᱟ, ᱜᱤᱫᱽᱨᱟᱹ ᱠᱚᱯᱮ ᱚᱯᱚᱥᱚᱴᱚᱭᱮᱫ ᱠᱚᱣᱟ, ᱦᱮᱸ ᱥᱮ? ᱛᱚ ᱩᱱᱠᱩ ᱦᱚᱲ ᱫᱚ ᱦᱚᱲ ᱡᱚᱢ ᱞᱮᱠᱟᱱᱟᱜ ᱫᱟᱲᱮ ᱜᱮ ᱵᱟᱹᱱᱩᱜ ᱛᱟᱠᱚᱣᱟ, ᱱᱟᱥᱮ ᱦᱚᱸ ᱵᱟᱹᱱᱩᱜ ᱛᱟᱠᱚᱣᱟ᱾ ᱟᱨ ᱵᱟᱠᱷᱟᱱ ᱱᱟᱥᱮ ᱦᱚᱸ ᱡᱩᱫᱤ ᱛᱟᱦᱮᱸ ᱠᱚᱜᱼᱟ ᱥᱮ, ᱛᱟᱦᱚᱞᱮ ᱟᱢ ᱞᱟᱹᱭ ᱢᱮ, ᱤᱧᱟᱹᱜ ᱚᱞ ᱯᱷᱮᱢᱮᱞᱤ ᱟᱛᱮ ᱩᱱᱠᱩ ᱦᱚᱲ ᱱᱤᱛᱚᱜ ᱯᱟᱸᱪ ᱪᱷᱚᱴᱤ ᱰᱟᱹᱱ ᱢᱤᱢᱤᱫ ᱥᱟᱶ ᱨᱮᱧ ᱫᱚᱦᱚᱭᱟ᱾ ᱛᱚ ᱱᱚᱣᱟ ᱫᱚ ᱯᱚᱥᱤᱵᱚᱞ ᱵᱟᱝ ᱦᱩᱭ ᱠᱚᱜᱼᱟ, ᱥᱚᱢᱵᱷᱚᱵ ᱜᱮ ᱵᱟᱝ ᱦᱩᱭ ᱠᱚᱜᱼᱟ᱾ ᱥᱚᱢᱵᱷᱚᱵ ᱜᱮ ᱵᱟᱝ ᱠᱟᱱᱟ᱾ ᱮᱠᱞᱟ ᱜᱮᱵᱮᱱ ᱪᱟᱞᱟᱜ ᱠᱟᱱᱟ? ᱵᱟᱝ, ᱡᱟᱥᱴ ᱠᱷᱟᱹᱞᱤ, ᱦᱮᱸ, ᱮᱠᱞᱟ ᱫᱚ ᱮᱠᱞᱟ ᱜᱮ᱾ ᱱᱤᱛᱚᱜ ᱫᱚ ᱱᱚᱣᱟ ᱮᱢᱟᱨᱡᱮᱱᱥᱤ ᱨᱮᱫᱚ ᱟᱯᱱᱟᱨ ᱡᱟᱜᱮ ᱢᱮᱱᱟᱜ ᱟᱠᱟᱫ ᱠᱚᱣᱟ, ᱡᱚᱛᱚ ᱥᱟᱺᱜᱤᱧ ᱥᱟᱺᱜᱤᱧ᱾ ᱦᱮᱸ? ᱚᱠᱚᱭ ᱢᱩᱨᱥᱤᱫᱟᱵᱟᱫᱽ ᱨᱮ ᱢᱮᱱᱟᱭᱟ, ᱥᱮ ᱚᱠᱚᱭ ᱫᱚ ᱵᱤᱨᱵᱷᱩᱢ ᱥᱮᱫ ᱨᱮ ᱢᱮᱱᱟᱜ ᱟᱠᱟᱫ ᱠᱚᱣᱟ᱾ ᱦᱮᱸ, ᱯᱚᱥᱪᱤᱢ ᱵᱚᱨᱫᱷᱚᱢᱟᱱ ᱨᱮᱦᱚᱸ ᱢᱮᱱᱟᱜ ᱠᱚᱣᱟ, ᱢᱮᱱᱠᱷᱟᱱ ᱥᱟᱺᱜᱤᱧ ᱥᱟᱺᱜᱤᱧ ᱜᱮᱭᱟᱞᱮ᱾ ᱛᱚ ᱱᱚᱣᱟ ᱮᱢᱟᱨᱡᱮᱱᱥᱤ ᱥᱚᱢᱚᱭ ᱨᱮ ᱯᱷᱤᱨ ᱩᱱᱤ ᱦᱚᱸ ᱚᱠᱟ ᱚᱥᱩᱵᱤᱫᱷᱟ ᱨᱮ ᱢᱮᱱᱟᱭᱟ, ᱥᱮ ᱡᱟᱦᱟᱸᱭ ᱠᱚ ᱜᱟᱛᱮ ᱢᱮᱱᱟᱜ ᱟᱠᱟᱫ ᱠᱚᱣᱟ, ᱦᱮᱸ, ᱱᱤᱛᱚᱜ ᱟᱪᱠᱟ ᱯᱷᱳᱱ ᱫᱚ ᱱᱚᱣᱟ ᱠᱚ ᱠᱟᱱᱟ᱾ ᱟᱫᱚ ᱡᱟᱜᱮ ᱯᱷᱳᱱ ᱫᱚ ᱯᱷᱳᱱ ᱦᱩᱭ ᱠᱟᱱᱟ ᱡᱮ ᱱᱚᱝᱠᱟᱱᱟᱜ ᱢᱤᱫᱴᱮᱱ ᱜᱷᱚᱴᱚᱱᱟ ᱠᱟᱱᱟ, ᱤᱧ ᱜᱮ ᱵᱟᱰᱟᱭᱟ᱾ ᱩᱱᱠᱩ ᱦᱚᱸ ᱢᱮᱱᱫᱟ, ᱴᱷᱤᱠ ᱟᱪᱷᱮ, ᱟᱞᱮ ᱧᱮᱞ ᱮᱫᱟ, 1000 ᱨᱟᱥᱛᱟ ᱦᱩᱭᱩᱜᱼᱟ᱾ ᱜᱮ ᱵᱟᱝ, ᱨᱮᱞ ᱞᱟᱭᱤᱱ ᱴᱷᱮᱱ ᱫᱚ ᱵᱟᱝ᱾ ᱛᱚ ᱚᱱᱮ ᱚᱱᱠᱟ ᱱᱟᱦᱟᱜ ᱦᱩᱭᱩᱜ ᱠᱟᱱᱟ᱾ ᱟᱫᱚ ᱡᱟᱥᱴ ᱠᱷᱟᱹᱞᱤ ᱢᱤᱫᱴᱮᱱ ᱵᱟᱭᱤᱠ, ᱢᱤᱫᱴᱮᱱ ᱰᱨᱟᱭᱵᱷᱟᱨ ᱟᱨ ᱤᱧ ᱛᱟᱭᱚᱢ᱾ ᱟᱫᱚ ᱡᱟᱦᱟᱸᱭ ᱦᱟᱸᱜ ᱛᱟᱹᱞᱤᱧ ᱞᱤᱧ ᱪᱟᱞᱟᱜ ᱠᱟᱱᱟ, ᱩᱱᱤ ᱦᱚᱸ ᱨᱟᱹᱥᱠᱟᱹ ᱠᱟᱱ ᱜᱮ᱾ ᱢᱤᱫ ᱛᱮᱜᱮ ᱢᱚᱴᱟᱢᱩᱴᱤ ᱡᱚᱛᱚ ᱥᱮᱫ ᱪᱟᱞᱟᱜ᱾ ᱵᱟᱝᱠᱷᱟᱱ ᱚᱱᱟ ᱡᱟᱭᱜᱟ ᱨᱮᱫᱚ ᱮᱴᱟᱜ ᱦᱚᱲ ᱫᱚ ᱞᱟᱹᱭᱟᱭ ᱨᱮᱦᱚᱸ ᱵᱟᱢ ᱪᱟᱞᱟᱜᱼᱟ ᱥᱮ, ᱮᱢᱱᱤ ᱡᱮᱥᱮ ᱥᱟᱫᱷᱟᱨᱚᱱ ᱦᱚᱲ ᱫᱚ ᱡᱩᱫᱤᱢ ᱞᱟᱹᱭᱟᱭᱟ ᱡᱮ ᱚᱸᱰᱮ ᱱᱚᱝᱠᱟᱱᱟᱜ ᱠᱮᱥ ᱦᱩᱭ ᱟᱠᱟᱱᱟ ᱟᱨ ᱟᱢ ᱫᱮᱞᱟ ᱤᱧ ᱥᱟᱶᱛᱮ, ᱩᱱᱤ ᱢᱮᱱᱫᱟ, "ᱵᱟᱹᱵᱩ, ᱫᱚᱨᱠᱟᱨ ᱵᱟᱹᱱᱩᱜ ᱛᱤᱧᱟᱹ᱾" ᱪᱮᱫᱟᱜ ᱥᱮ ᱡᱟᱦᱟᱸ ᱡᱟᱭᱜᱟ ᱨᱮ ᱦᱩᱭ ᱠᱟᱱᱟ ᱚᱸᱰᱮ ᱛᱚ ᱱᱤᱛᱚᱜ ᱦᱚᱲ ᱠᱚ ᱥᱮᱸᱜᱮᱞ ᱟᱠᱟᱱᱟ, ᱦᱮᱸ ᱥᱮ? ᱛᱚ ᱟᱢ ᱪᱮᱫ ᱚᱱᱟ ᱡᱟᱭᱜᱟ ᱨᱮ ᱪᱟᱞᱟᱜ ᱢᱟᱱᱮ ᱦᱩᱭᱩᱜ ᱠᱟᱱᱟ ᱚᱱᱟ ᱥᱮᱸᱜᱮᱞ ᱨᱮ, ᱚᱱᱟ ᱥᱮᱸᱜᱮᱞ ᱛᱮ ᱟᱢᱮᱢ ᱡᱷᱟᱨᱠᱟᱜᱼᱟ᱾ ᱦᱮᱸ ᱥᱮ? ᱨᱤᱠᱥ ᱜᱮ᱾ ᱴᱮᱠᱱᱤᱠ ᱢᱮᱱᱟᱜᱼᱟ, ᱚᱱᱟ ᱴᱮᱠᱱᱤᱠ ᱛᱮ ᱠᱟᱹᱢᱤ ᱞᱮᱠᱷᱟᱱ ᱵᱟᱢ ᱡᱷᱟᱨᱠᱟᱜᱼᱟ᱾ ᱟᱫᱚ ᱚᱸᱰᱮ ᱫᱚ ᱵᱟᱹᱱᱩᱜ ᱠᱚᱣᱟ ᱫᱚ ᱦᱟᱹᱱᱠᱩ ᱡᱟᱦᱟᱸᱭ ᱤᱭᱟᱹ ᱠᱚ ᱫᱟᱫᱟᱞ ᱯᱟᱹᱴᱤ ᱫᱚ? ᱫᱟᱫᱟᱞ ᱦᱚᱲ ᱠᱚᱫᱚ ᱵᱟᱹᱱᱩᱜ ᱠᱚᱣᱟ ᱚᱸᱰᱮ? ᱢᱮᱱᱟᱜ ᱠᱚᱜᱮ, ᱪᱮᱫᱟᱜ ᱵᱟᱝ? ᱯᱩᱨᱟᱹ ᱟᱛᱳ ᱦᱚᱲ ᱢᱮᱱᱟᱜ ᱠᱚᱣᱟ᱾ ᱟᱛᱳ ᱦᱚᱲ ᱥᱚᱢᱟᱱ ᱨᱮᱜᱮ ᱵᱮᱱ ᱪᱟᱞᱟᱜᱼᱟ? ᱮᱠᱮᱱ ᱟᱛᱳ ᱦᱚᱲ ᱦᱚᱸ ᱵᱟᱝ ᱠᱟᱱᱟ ᱠᱚ ᱥᱮ, ᱢᱟᱱᱮ ᱵᱩᱡᱽ ᱢᱮ ᱯᱟᱸᱪ ᱪᱷᱚᱴᱤ ᱟᱛᱳ ᱢᱤᱫ ᱫᱷᱟᱣ ᱠᱟᱛᱮ ᱱᱟᱦᱟᱪᱟᱨ ᱦᱩᱭᱩᱜᱼᱟ᱾ ᱢᱟᱱᱮ ᱚᱱᱟ ᱠᱚ ᱴᱚᱴᱷᱟ ᱨᱮᱫᱚ ᱵᱩᱡᱽ ᱢᱮ ᱫᱚ ᱟᱢ ᱫᱚ ᱡᱟᱦᱟᱸᱴᱟᱜ ᱟᱛᱳ ᱜᱮᱢ ᱪᱟᱞᱟᱜ, ᱵᱩᱡᱽ ᱠᱮᱫ ᱢᱮᱭᱟ ᱡᱮ ᱱᱩᱭ ᱱᱚᱣᱟ ᱨᱤᱱᱤᱡ ᱦᱚᱲ ᱠᱟᱱᱟᱭ ᱥᱮ ᱱᱚᱣᱟ ᱠᱷᱟᱹᱛᱤᱨ ᱦᱮᱡ ᱟᱠᱟᱱᱟ ᱠᱚ, ᱟᱢ ᱯᱩᱭᱞᱩ ᱢᱟ ᱜᱟᱹᱰᱤ ᱠᱚ ᱡᱩᱸᱰᱤᱭ ᱛᱟᱢᱟ, ᱴᱷᱤᱠ ᱜᱮᱭᱟ? ᱯᱩᱭᱞᱩ ᱜᱟᱹᱰᱤ ᱠᱚ ᱡᱩᱸᱰᱤᱭ ᱛᱟᱢᱟ, ᱤᱱᱟᱹ ᱛᱟᱭᱚᱢ ᱮᱠᱥᱴᱨᱟ ᱫᱟᱞ ᱢᱟ ᱯᱷᱮᱨ ᱢᱮᱱᱟᱜ ᱜᱮ, ᱚᱱᱟ ᱫᱚ ᱵᱟᱭ ᱠᱩᱞᱤ ᱵᱟᱲᱟ ᱢᱮᱭᱟ᱾ ᱟᱨ ᱟᱵᱚ ᱦᱚᱲᱟᱜ ᱫᱟᱞ ᱢᱟᱱᱮᱢ ᱵᱩᱡᱽ ᱫᱟ ᱥᱮ, ᱵᱩᱡᱽ ᱠᱟᱛᱮ ᱵᱟᱭ ᱫᱟᱞ ᱢᱮᱭᱟ, ᱟᱹᱭᱠᱟᱹᱣ ᱟᱹᱭᱠᱟᱹᱣ ᱛᱮᱫᱚ ᱵᱟᱭ ᱫᱟᱞ ᱢᱮᱭᱟ᱾ ᱚᱠᱟ ᱴᱷᱮᱱ ᱡᱚᱥᱚᱜ ᱠᱟᱱᱟ, ᱚᱠᱟ ᱴᱷᱮᱱ ᱡᱚᱥ ᱮᱫ ᱢᱮᱭᱟᱭ, ᱦᱮᱸ ᱥᱮ, ᱚᱠᱟ ᱠᱚᱨᱮ ᱫᱟᱞ ᱛᱤᱭᱳᱜ ᱮᱫ ᱢᱮᱭᱟ, ᱩᱱᱤ ᱫᱚ ᱚᱱᱟ ᱫᱚ ᱵᱟᱭ ᱠᱷᱮᱭᱟᱞᱟ᱾ ᱫᱟᱞ ᱢᱟᱱᱮ ᱟᱹᱛᱷᱟᱹᱲᱤ ᱫᱟᱞ, ᱡᱟᱦᱟᱸ ᱫᱚᱠᱚ ᱢᱮᱛᱟᱜᱼᱟ ᱠᱚ, ᱡᱟᱦᱟᱸ ᱫᱚᱠᱚ ᱢᱮᱛᱟᱜ ᱠᱟᱱᱟ ᱠᱚ, ᱢᱟᱱᱮ ᱪᱮᱫ ᱤᱧ ᱢᱮᱱᱟ, ᱚᱱᱟ, ᱟᱨᱮ, ᱱᱚᱣᱟ ᱫᱷᱳᱵᱤ ᱜᱷᱟᱴ ᱨᱮᱱᱟᱜ ᱟᱝᱨᱚᱵ ᱡᱟᱦᱟᱸ ᱞᱮᱠᱟ ᱠᱚ ᱛᱟᱣᱟᱜᱟᱠᱚ, ᱫᱟᱞᱟᱠᱚ, ᱦᱮᱸ ᱥᱮ, ᱚᱱᱮ ᱚᱱᱠᱟ᱾ ᱩᱱᱤ ᱠᱷᱚᱱ ᱢᱟ ᱰᱷᱮᱨ ᱨᱟᱹᱜᱤ ᱢᱟ ᱟᱯᱱᱟᱨ ᱦᱚᱲ ᱪᱮᱛᱟᱱ ᱨᱮ, ᱪᱮᱫᱟᱜ ᱥᱮ ᱟᱢ ᱩᱱᱤ ᱦᱚᱲᱮᱢ ᱵᱟᱧᱪᱟᱣᱮ ᱠᱟᱱᱟ, ᱩᱱᱤ ᱦᱚᱲ ᱥᱟᱭᱤᱰ ᱨᱮ ᱢᱮᱱᱟᱢᱟ, ᱩᱱᱤ ᱦᱚᱲ ᱥᱟᱭᱤᱰ ᱨᱮᱢ ᱛᱤᱸᱜᱩᱱ, ᱦᱮᱸ ᱥᱮ, ᱩᱱᱤᱢ ᱚᱣᱟᱨᱮᱭᱟ, ᱩᱱᱤᱢ ᱥᱩᱥᱟᱹᱨᱮᱭᱟ᱾ ᱛᱚ ᱵᱷᱟᱜᱮ ᱫᱚ ᱩᱱᱤ ᱪᱮᱛᱟᱱ ᱨᱮᱜᱮ ᱦᱩᱭᱩᱜᱼᱟ ᱡᱟᱹᱥᱛᱤ᱾ ᱚᱱᱟ ᱨᱤᱥᱠ ᱠᱚ ᱠᱟᱹᱴᱤᱡ ᱛᱟᱦᱮᱱ ᱠᱟᱱᱟ᱾ ᱜᱟᱹᱰᱤ ᱡᱩᱸᱰᱮ ᱫᱟᱲᱮᱭᱟᱛᱟᱢᱟᱭ, ᱟᱢ ᱚᱠᱟᱨᱮ ᱪᱚ ᱫᱟᱞ ᱠᱮᱫ ᱢᱮ, ᱢᱩ ᱥᱮᱫ ᱨᱮ ᱥᱮ ᱢᱮᱫ ᱚᱠᱟ ᱥᱮᱫ ᱨᱮ ᱥᱮ ᱚᱠᱟ ᱵᱚᱦᱚᱜ ᱥᱮᱫ ᱨᱮ ᱡᱚᱥ ᱠᱮᱫ ᱢᱮ, ᱪᱟᱵᱟᱭᱮᱱᱟ᱾ ᱪᱮᱫ? ᱦᱮᱸ? ᱚ, ম্যাপটা দেখবে, হ্যাঁ, ম্যাপটা দেখো। ᱢᱟᱱᱮ ᱮᱢᱚᱱ ᱡᱟᱭᱜᱟ ᱪᱟᱞᱟᱜ ᱦᱩᱭᱩᱜ ᱠᱟᱱᱟ, ᱦᱮᱸ ᱥᱮ, ᱚᱱᱟ ᱡᱟᱭᱜᱟ ᱦᱚᱸ ᱴᱷᱤᱠᱟᱹ ᱵᱟᱹᱱᱩᱜᱼᱟ, ᱢᱮᱯ ᱧᱮᱞ ᱧᱮᱞ ᱛᱮ ᱪᱟᱞᱟᱜ ᱠᱟᱱᱟ᱾ ᱩᱱᱤ ᱢᱮᱯᱮ ᱧᱮᱞ ᱟᱠᱟᱫ᱾ ᱯᱷᱟᱥᱴ ᱚᱸᱰᱮ ᱦᱟᱱᱟ ᱦᱟᱸᱰᱮ ᱫᱷᱟᱹᱨᱤᱡ ᱛᱮᱫᱚ 55, ᱟᱨ ᱚᱱᱛᱮ ᱠᱷᱚᱱ ᱟᱨᱚ ᱦᱟᱱᱛᱮ ᱛᱤᱱᱟᱹᱜ ᱢᱮᱱᱟᱜᱼᱟ? 59᱾ ᱟᱪᱪᱷᱟ᱾ ᱟᱨ ᱮᱢᱚᱱ ᱰᱟᱦᱟᱨ ᱛᱮᱞᱤᱧ ᱦᱮᱡ ᱟᱠᱟᱱᱟ ᱵᱟᱝ, ᱮᱠᱵᱟᱨᱮ ᱦᱟᱱᱮ, ᱤᱭᱟᱹᱢ ᱵᱟᱲᱟᱭ ᱜᱮᱭᱟ ᱱᱚᱣᱟ ᱚᱱᱰᱟᱞ ᱮᱭᱟᱨᱯᱳᱨᱴ, ᱦᱮᱸ ᱥᱮ? ᱚᱱᱰᱟᱞ᱾ ᱚᱱᱰᱟᱞ ᱮᱭᱟᱨᱯᱳᱨᱴ, ᱦᱮᱸ, ᱚᱱᱰᱟᱞ ᱮᱭᱟᱨᱯᱳᱨᱴ ᱫᱷᱟᱨᱮ ᱫᱷᱟᱨᱮ ᱛᱮᱞᱤᱧ ᱦᱮᱡ ᱟᱠᱟᱱᱟ, ᱦᱮᱸ ᱥᱮ, ᱦᱟᱭᱣᱮ ᱛᱮᱫᱚ ᱵᱟᱝ, ᱫᱷᱟᱨᱮ ᱫᱷᱟᱨᱮ ᱛᱮᱞᱤᱧ ᱦᱮᱡ ᱟᱠᱟᱱᱟ, ᱚᱱᱮ ᱱᱚᱛᱮ ᱵᱟᱹᱭᱦᱟᱹᱲ ᱥᱮᱫ ᱞᱮᱠᱟ ᱛᱮᱞᱤᱧ ᱦᱮᱡ ᱟᱠᱟᱱᱟ, ᱥᱚᱥᱟᱱ ᱜᱟᱰᱟ ᱠᱚ ᱚᱱᱟ ᱠᱚ ᱛᱟᱵ ᱠᱟᱛᱮ ᱞᱤᱧ ᱦᱤᱡᱩᱜ ᱠᱟᱱᱟ᱾ ᱟᱨ ᱱᱚᱣᱟ ᱢᱤᱫᱴᱮᱱ ᱡᱟᱭᱜᱟ, ᱢᱟᱱᱮ 24 ᱜᱷᱚᱱᱴᱟ ᱨᱮ, 24 ᱜᱷᱚᱱᱴᱟ ᱨᱮ 20 ᱜᱷᱚᱱᱴᱟ ᱱᱚᱣᱟ ᱜᱮᱴ ᱜᱮ ᱵᱚᱱᱫᱚ ᱛᱟᱦᱮᱱᱟ, ᱨᱮᱞ ᱜᱮᱴ᱾ ᱥᱚᱡᱷᱮ ᱦᱩᱭᱩᱜᱼᱟ᱾ ᱮᱱᱛᱮ ᱨᱮᱦᱚᱸ ᱥᱚᱡᱷᱮ ᱠᱟᱛᱮ ᱨᱮᱦᱚᱸ ᱢᱚᱴᱟᱢᱩᱴᱤ 59 ᱠᱤᱞᱳᱢᱤᱴᱟᱨ ᱢᱮᱱᱟᱜᱼᱟ᱾ 59? 59 ᱠᱤᱞᱳᱢᱤᱴᱟᱨ᱾ 59 ᱠᱤᱞᱳᱢᱤᱴᱟᱨ? 59 ᱠᱤᱞᱳᱢᱤᱴᱟᱨ ᱞᱤᱧ ᱪᱟᱞᱟᱜᱼᱟ᱾ ᱚᱱᱟ ᱞᱳᱠᱮᱥᱚᱱ ᱞᱤᱧ ᱛᱤᱭᱳᱜᱟ, ᱚᱱᱟ ᱦᱚᱸ ᱟᱠᱚᱴ, ᱦᱮᱸ, ᱚᱱᱟ ᱫᱚ ᱟᱠᱚᱴ ᱴᱷᱮᱡ ᱫᱚ ᱵᱟᱝ᱾ ᱟᱠᱚᱴ ᱦᱚᱸ ᱚᱱᱛᱮ ᱠᱷᱚᱱᱟᱜ ᱟᱨᱦᱚᱸ ᱢᱚᱴᱟᱢᱩᱴᱤ ᱛᱤᱱᱟᱹᱜ ᱚᱱᱛᱮ 20 ᱠᱤᱞᱳᱢᱤᱴᱟᱨ ᱜᱟᱱ ᱢᱮᱱᱟᱜᱼᱟ᱾ ᱚ ᱵᱟᱵᱟ, ᱠᱷᱟᱪᱮ ᱥᱟᱺᱜᱤᱧ ᱛᱚ᱾ ᱦᱮᱸ, ᱠᱷᱟᱪᱮ ᱥᱟᱺᱜᱤᱧ᱾ ᱢᱚᱴᱟᱢᱩᱴᱤ ᱠᱷᱟᱪᱮ ᱥᱟᱺᱜᱤᱧ ᱜᱮᱭᱟ᱾ ᱪᱮᱫᱟᱜ ᱢᱟᱱᱮ ᱚᱸᱰᱮ ᱠᱷᱚᱱ ᱫᱚ ᱞᱳᱠᱟᱞ ᱰᱟᱦᱟᱨ ᱠᱟᱱᱟ᱾ ᱟᱫᱚ ᱚᱱᱟᱛᱮ ᱚᱸᱰᱮ ᱯᱞᱮᱥ ᱚᱠᱟᱴᱷᱮᱡ ᱠᱟᱱᱟ ᱚᱱᱟ ᱫᱚ ᱵᱟᱹᱞᱤᱧ ᱵᱟᱲᱟᱭᱟ᱾ ᱛᱚᱵᱮ ᱡᱟᱦᱟᱸ ᱴᱷᱮᱡ ᱮᱰᱨᱮᱥ ᱠᱚ ᱮᱢᱟᱜ ᱞᱤᱧᱟ ᱡᱮ ᱱᱚᱸᱰᱮ ᱠᱷᱚᱱ ᱡᱚᱡᱚᱢ ᱱᱟᱠᱷᱟ ᱥᱮ ᱞᱮᱸᱜᱟ ᱱᱟᱠᱷᱟ ᱠᱚ ᱞᱟᱹᱭᱟ, ᱟᱫᱚ ᱠᱩᱞᱤ ᱠᱚ ᱦᱩᱭᱩᱜᱼᱟ ᱚᱸᱰᱮ ᱠᱷᱚᱱ ᱯᱞᱮᱥ᱾ ᱚᱸᱰᱮ ᱫᱷᱟᱹᱨᱤᱡ ᱛᱮ ᱢᱚᱴᱟᱢᱩᱴᱤ 59 ᱠᱤᱞᱳᱢᱤᱴᱟᱨ᱾ ᱱᱤᱛ ᱫᱷᱟᱹᱨᱤᱡ ᱛᱮ ᱟᱹᱞᱤᱧ ᱞᱤᱧ ᱦᱮᱡ ᱟᱠᱟᱱᱟ 25, ᱱᱚᱛᱮ ᱠᱷᱚᱱ 25 ᱠᱤᱞᱳᱢᱤᱴᱟᱨ᱾ ᱟᱨ ᱱᱚᱰᱮ ᱠᱷᱚᱱ ᱥᱮ 25 ᱠᱤᱞᱳᱢᱤᱴᱟᱨ ᱠᱷᱚᱱᱟᱜ ᱵᱩᱡᱷᱟᱹᱣ ᱢᱮ, ᱱᱤᱛ ᱦᱚᱸ ᱱᱩᱭ ᱞᱟᱹᱭᱮᱫ ᱛᱟᱹᱞᱤᱧᱟ ᱰᱨᱟᱭᱵᱷᱟᱨ, 59 ᱮ ᱞᱟᱹᱭᱮᱫᱟ᱾ ᱦᱮᱸ᱾ ᱟᱪᱪᱷᱟ᱾ ᱛᱚ ᱚᱱᱮ ᱚᱱᱠᱟ᱾ ᱟᱨ ᱫᱚ ᱵᱟᱝ ᱠᱚᱢ᱾ ᱱᱚᱣᱟ ᱠᱚ ᱠᱟᱹᱢᱤ ᱱᱚᱝᱠᱟ ᱠᱟᱱᱟ ᱥᱮ ᱠᱳᱱᱳ ᱵᱟᱹᱵᱩ, ᱦᱮᱸ ᱥᱮ? ᱨᱮᱥᱚᱱᱟᱞ ᱠᱚᱦᱚᱸ ᱟᱹᱰᱤ ᱥᱚᱢᱚᱭ ᱞᱟᱹᱭ ᱵᱟᱝ ᱜᱟᱱᱚᱜᱼᱟ᱾ ᱨᱤᱠᱥ ᱠᱟᱱᱟ ᱥᱮ᱾ ᱞᱟᱹᱭ ᱵᱟᱝ ᱜᱟᱱᱚᱜᱼᱟ? ᱵᱟ᱾ ᱚᱱᱟ ᱨᱚᱱᱱᱚᱛᱤ ᱟᱯᱱᱟᱨ ᱠᱟᱛᱮ ᱜᱮ ᱩᱱᱱᱚᱛᱤ ᱞᱤᱧ ᱠᱟᱹᱢᱤ ᱫᱟᱲᱮᱭᱟᱜᱼᱟ᱾ ᱟᱢᱨᱮᱱ ᱠᱞᱳᱡᱽ ᱡᱟᱦᱟᱸ ᱛᱤᱱᱟᱹᱜ ᱢᱮᱱᱟᱜ ᱠᱚᱣᱟ ᱨᱮᱥᱚᱱᱟᱞ, ᱩᱱᱠᱩ ᱠᱚ ᱥᱩᱢᱩᱝ ᱜᱮ᱾ ᱚᱱᱟ ᱠᱷᱚᱱ ᱡᱟᱹᱥᱛᱤ ᱠᱷᱚᱵᱚᱨ ᱵᱟᱝ ᱯᱟᱹᱪᱩᱜ ᱫᱚᱨᱠᱟᱨ᱾ ᱦᱮᱸ, ᱚᱱᱟ ᱠᱟᱹᱢᱤ ᱛᱟᱭᱚᱢ ᱪᱟᱨᱪᱟ ᱜᱟᱱᱚᱜᱼᱟ, ᱠᱟᱹᱢᱤ ᱛᱟᱭᱚᱢ ᱞᱟᱹᱭ ᱜᱟᱱᱚᱜᱼᱟ᱾ ᱯᱩᱨᱩᱞᱤᱭᱟᱹ ᱨᱮᱱᱟᱜ ᱡᱟᱦᱟᱸ ᱜᱷᱚᱴᱚᱱᱟ ᱛᱟᱦᱮᱸ ᱞᱮᱱᱟ, ᱠᱷᱟᱹᱞᱤ ᱟᱞᱮ ᱜᱩᱴᱤ ᱠᱚᱭᱮᱠ ᱜᱮᱞᱮ ᱤᱭᱟᱹ ᱟᱠᱟᱱ ᱛᱟᱦᱮᱸᱫ᱾ ᱢᱟᱱᱮ, ᱟᱞᱮ ᱴᱷᱮᱱ ᱫᱚ ᱦᱩᱭᱱᱟ, ᱢᱮᱱᱠᱷᱟᱱ ᱚᱠᱚᱭ ᱠᱚ ᱪᱟᱞᱟᱜᱼᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱚᱠᱚᱭ ᱚᱠᱚᱭ ᱪᱟᱞᱟᱜ ᱨᱮᱱᱟᱜ ᱵᱚᱞᱮ ᱯᱟᱨᱴ ᱮᱱᱟ ᱜᱟᱞᱢᱟᱨᱟᱣ, ᱚᱱᱟ ᱫᱚ ᱞᱟᱹᱭ ᱵᱟᱭ ᱜᱟᱱᱚᱜᱼᱟ᱾ ᱪᱟᱞᱟᱜ ᱠᱟᱱᱟ ᱠᱚ ᱵᱟᱥ ᱱᱤᱱᱟᱹᱜ᱾ ᱛᱤᱥ ᱠᱚ ᱪᱟᱞᱟᱜᱼᱟ, ᱛᱤᱥ ᱠᱚ ᱪᱟᱞᱟᱜᱼᱟ, ᱚᱠᱚᱭ ᱠᱚ ᱪᱟᱞᱟᱜᱼᱟ, ᱱᱚᱣᱟ ᱤᱱᱯᱷᱚᱨᱢᱮᱥᱚᱱ᱾ ᱠᱷᱩᱵ ᱫᱩᱫᱲᱩᱢ ᱢᱮᱭᱟ, ᱧᱮᱞ ᱫᱟᱢ ᱢᱮᱫ ᱞᱟᱴᱷᱟᱜ ᱠᱟᱱᱟ, ᱦᱮᱸ ᱥᱮ? ᱮᱠᱵᱟᱨᱮ ᱵᱟᱝ ᱦᱩᱭᱩᱜ ᱠᱟᱱᱟ᱾ ᱦᱮᱸ, ᱪᱮᱴᱷᱟᱭᱮᱱᱟᱢ? ᱵᱟᱥ, ᱮᱵᱟᱨ ᱫᱟᱜ ᱢᱮᱱᱟᱜᱼᱟ, ᱦᱟᱱᱛᱮ ᱨᱮ ᱪᱟᱞᱟᱣ ᱠᱟᱛᱮ ᱩᱛᱩ ᱢᱤᱫ ᱰᱷᱚᱠᱚᱡ, ᱵᱟᱨ ᱰᱷᱚᱠᱚᱡ ᱫᱟᱜ ᱧᱩᱭ ᱢᱮ, ᱯᱷᱤᱨ ᱪᱚᱞᱚ᱾ ᱴᱷᱤᱠ ᱟᱪᱷᱮ, ᱤᱧ ᱥᱟᱶᱛᱮ ᱪᱟᱞᱟᱣ ᱠᱟᱛᱮ ᱜᱮᱞᱮ ᱵᱟᱹᱵᱩ, ᱡᱟᱹᱯᱤᱫ, ᱡᱚᱢ, ᱧᱩ ᱡᱚᱛᱚ ᱫᱮᱭᱟ ᱦᱩᱭᱩᱜᱼᱟ᱾ ᱠᱤᱪᱷᱩ ᱠᱚᱨᱟᱨ ᱵᱟᱹᱱᱩᱜᱼᱟ᱾ ᱟᱨ ᱤᱧ ᱱᱚᱝᱠᱟᱢ ᱧᱮᱞᱮᱧ ᱠᱟᱱᱟ ᱵᱟᱝ, ᱢᱤᱫ ᱥᱚᱯᱛᱟᱦᱚ ᱱᱚᱝᱠᱟᱧ ᱫᱟᱲᱮᱭᱟᱜᱼᱟ, ᱠᱳᱭ ᱫᱤᱠᱠᱚᱛ ᱵᱟᱹᱱᱩᱜᱼᱟ᱾ ᱢᱤᱫ ᱥᱚᱯᱛᱟᱦᱚ᱾ ᱱᱚᱣᱟ ᱠᱟᱹᱢᱤ ᱨᱤᱠᱥ ᱢᱮᱱᱟᱜᱼᱟ, ᱛᱚᱵᱮ ᱮᱱᱡᱚᱭ ᱦᱚᱸ ᱢᱮᱱᱟᱜᱼᱟ᱾ ᱱᱚᱣᱟ ᱫᱚ ᱮᱰᱵᱷᱮᱧᱪᱟᱨ ᱞᱮᱠᱟ ᱠᱟᱱᱟ ᱥᱮ, ᱵᱩᱡᱽ ᱫᱟᱢ? ᱩᱱᱨᱮ ᱯᱩᱨᱩᱞᱤᱭᱟᱹ ᱨᱮᱱᱟᱜ ᱤᱭᱟᱹ ᱨᱮᱢ ᱛᱟᱦᱮᱸ ᱠᱚᱜᱼᱟ ᱵᱟᱝ, ᱟᱫᱚ ᱠᱟᱛᱷᱟ ᱵᱟᱝ ᱦᱩᱭ ᱞᱮᱱᱟ᱾ ᱢᱮᱱ, ᱟᱞᱮ ᱨᱮᱱ ᱨᱮᱥᱚᱱᱟᱞ ᱢᱮᱱ ᱫᱚᱠᱚ ᱢᱮᱱ ᱞᱮᱫ ᱜᱮ, ᱛᱟᱦᱚᱞᱮ ᱠᱳᱱᱳ ᱵᱟᱹᱵᱩ ᱱᱚᱛᱮ ᱥᱩᱨ ᱨᱮ ᱢᱮᱱᱟᱭᱟ, ᱩᱱᱤ ᱱᱚᱛᱮ ᱠᱷᱚᱱ ᱠᱚ ᱦᱚᱦᱚ ᱛᱚᱨᱟᱭᱟ, ᱠᱚᱵᱷᱟᱨᱟᱭ᱾ ᱴᱷᱤᱠ ᱜᱮᱭᱟ᱾ ᱟᱫᱚ ᱡᱮᱭᱥᱮ ᱩᱰᱩᱠ ᱦᱩᱭᱱᱟ ᱥᱮ, ᱩᱰᱩᱠ ᱛᱟᱭᱚᱢ ᱫᱚ ᱟᱫᱚᱧ ᱢᱮᱱᱫᱟ, ᱚᱸᱰᱮ ᱪᱮᱫ ᱞᱮᱠᱟ ᱥᱤᱪᱩᱭᱮᱥᱚᱱ ᱢᱮᱱᱟᱜ ᱟᱠᱟᱫ, ᱟᱞᱮ ᱦᱚᱸ ᱫᱷᱚᱠᱟᱭᱮᱱᱟᱞᱮ᱾ ᱡᱮ ᱚᱱᱟ ᱢᱟᱲᱟᱝ ᱨᱮᱜᱮ ᱯᱩᱨᱩᱞᱤᱭᱟᱹ ᱵᱤᱜᱽᱜᱟᱱ ᱢᱚᱧᱪᱚ ᱠᱚ ᱢᱩᱵᱷᱢᱮᱱᱴ ᱠᱮᱫᱟ᱾ ᱢᱮᱱ ᱢᱮ ᱦᱮᱸ, ᱜᱷᱚᱴᱚᱱᱟ ᱪᱮᱫ ᱪᱤᱠᱟᱹᱭᱮᱱᱟ? ᱩᱱᱠᱩ ᱠᱚ ᱢᱩᱵᱷᱢᱮᱱᱴ ᱮᱫᱟ᱾ ᱟᱨ ᱯᱷᱤᱨ ᱩᱱᱠᱩ ᱴᱷᱮᱱ ᱠᱷᱚᱱ ᱯᱷᱤᱰᱵᱮᱠ ᱦᱟᱛᱟᱣ ᱵᱟᱝ ᱦᱩᱭ ᱞᱮᱱᱟ᱾ ᱟᱞᱮ ᱞᱮ ᱢᱮᱱᱫᱟ, ᱳᱠᱮ ᱜᱮ, ᱡᱩᱫᱤ ᱡᱟᱦᱟᱱᱟᱜ ᱯᱨᱚᱵᱞᱮᱢ ᱛᱟᱦᱮᱸ ᱠᱚᱜᱼᱟ, ᱛᱚ ᱯᱷᱳᱱ ᱠᱮᱭᱟ ᱠᱚ᱾ ᱟᱨ ᱟᱠᱚ ᱥᱟᱶ ᱛᱮᱦᱚᱸ ᱯᱨᱚᱵᱞᱮᱢ ᱫᱚ ᱦᱩᱭ ᱫᱚ ᱦᱩᱭ ᱞᱮᱱ ᱜᱮᱭᱟ᱾ ᱡᱮᱭᱥᱮ ᱡᱟᱦᱟᱸᱭ ᱠᱚ, ᱢᱟᱱᱮ ᱫᱟᱫᱟᱞ ᱠᱚ, ᱦᱮᱸ ᱥᱮ, ᱩᱱᱠᱩ ᱠᱚᱦᱚᱸ ᱠᱚ ᱴᱚᱠᱟᱣ ᱵᱟᱲᱟ ᱞᱮᱫ ᱠᱚᱣᱟ᱾ ᱪᱮᱫ ᱞᱟᱹᱜᱤᱫ ᱯᱮ ᱦᱮᱡ ᱟᱠᱟᱱᱟ, ᱪᱮᱫᱟᱜ ᱯᱮ ᱦᱮᱡ ᱟᱠᱟᱱᱟ, ᱚᱠᱟ ᱠᱷᱚᱱ ᱯᱮ ᱦᱮᱡ ᱟᱠᱟᱱᱟ, ᱦᱮᱸ, ᱡᱮ ᱱᱚᱰᱮ ᱠᱷᱚᱱ ᱪᱟᱞᱟᱜ ᱯᱮ, ᱵᱟᱝᱠᱷᱟᱱ ᱠᱮᱢᱮᱨᱟ ᱦᱟᱱᱟ ᱱᱚᱣᱟ, ᱦᱮᱸ ᱥᱮ, ᱩᱱᱠᱩ ᱡᱚᱛᱚ ᱠᱚ ᱢᱮᱛᱟᱜ ᱠᱚᱣᱟ, ᱟᱞᱮ ᱫᱚ ᱢᱤᱰᱤᱭᱟ ᱦᱚᱲ ᱫᱚ ᱵᱟᱝ ᱠᱟᱱᱟ, ᱟᱞᱮ ᱫᱚ ᱵᱤᱜᱽᱜᱟᱱ ᱢᱚᱧᱪᱚ ᱠᱷᱚᱱ ᱞᱮ ᱦᱤᱡᱩᱜ ᱠᱟᱱᱟ, ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ, ᱦᱮᱡ ᱟᱠᱟᱱᱟ᱾ ᱛᱚ ᱚᱱᱟ ᱟᱨ ᱯᱷᱤᱨ ᱚᱱᱛᱮ ᱠᱷᱚᱱ ᱱᱚᱣᱟ ᱯᱷᱤᱰᱵᱮᱠ, ᱱᱚᱣᱟᱴᱟᱜ ᱤᱱᱯᱷᱚᱨᱢᱮᱥᱚᱱ ᱟᱞᱮ ᱫᱷᱟᱹᱨᱤᱡ ᱵᱟᱝ ᱥᱮᱴᱮᱨ ᱟᱠᱟᱱᱟ ᱡᱮ ᱚᱸᱰᱮ ᱱᱚᱝᱠᱟ ᱱᱚᱝᱠᱟ ᱜᱷᱚᱴᱚᱱᱟ, ᱵᱚᱞᱮ ᱟᱞᱮ ᱥᱟᱶᱛᱮ ᱱᱚᱝᱠᱟᱱ ᱦᱩᱭ ᱟᱠᱟᱱᱟ᱾ ᱟᱞᱮ ᱞᱮ ᱢᱮᱱᱫᱟ, ᱳᱠᱮ ᱜᱮᱭᱟ, ᱡᱚᱛᱚᱣᱟᱜ ᱴᱷᱤᱠ ᱜᱮᱭᱟ᱾ ᱚᱠᱟᱨᱮ ᱟᱞᱮ ᱞᱮ ᱪᱟᱞᱟᱣ ᱠᱟᱱᱟᱞᱮ, ᱨᱩᱣᱟᱹᱲ ᱠᱟᱱᱟᱞᱮ ᱛᱤᱱ ᱨᱮ ᱵᱟᱝ, ᱪᱟᱞᱟᱜ ᱡᱚᱠᱷᱚᱱ ᱫᱚ ᱴᱷᱤᱠ ᱜᱮᱭᱟ, ᱪᱟᱞᱟᱜ ᱡᱚᱠᱷᱚᱱ ᱫᱚ ᱠᱳᱭ ᱯᱨᱚᱵᱞᱮᱢ ᱵᱟᱹᱱᱩᱜᱼᱟ, ᱟᱢᱮᱢ ᱢᱟᱱᱮ ᱟᱹᱰᱤ ᱵᱮᱥ᱾ ᱵᱩᱨᱩ ᱡᱟᱯᱟᱜ ᱨᱮ ᱦᱟᱱᱮ ᱜᱷᱟᱴ ᱵᱮᱲᱟ ᱨᱮᱱᱟᱜ ᱜᱷᱚᱴᱚᱱᱟ, ᱱᱚᱸᱰᱮ ᱫᱚ ᱵᱟᱝ ᱪᱤᱠᱟᱹᱣ᱾ ᱱᱚᱸᱰᱮ ᱫᱚ ᱛᱷᱟᱱᱟ ᱫᱚ ᱢᱟᱱᱮ ᱞᱟᱹᱭ ᱜᱟᱱᱚᱜᱼᱟ ᱪᱮᱫ, ᱟᱹᱛᱩ ᱠᱩᱞᱦᱤ ᱢᱩᱪᱟᱹᱫ ᱨᱮᱜᱮ ᱛᱷᱟᱱᱟ, ᱢᱟᱱᱮ ᱯᱩᱞᱤᱥ ᱯᱷᱟᱸᱲᱤ ᱢᱮᱱᱟᱜ ᱟᱠᱟᱫᱟ᱾ ᱦᱮᱸ, ᱢᱟᱱᱮ ᱠᱷᱩᱵ ᱡᱳᱨ ᱠᱷᱟᱱ ᱛᱤᱱᱟᱹᱜ ᱦᱩᱭᱩᱜᱼᱟ, 100 ᱢᱤᱴᱟᱨ ᱜᱟᱱ ᱦᱩᱭᱩᱜᱼᱟ, 100 ᱢᱤᱴᱟᱨ ᱜᱟᱱ ᱦᱩᱭᱩᱜᱼᱟ᱾ ᱩᱱᱟᱹᱜ ᱥᱟᱺᱜᱤᱧ ᱨᱮ ᱯᱷᱟᱸᱲᱤ, ᱯᱩᱞᱤᱥ ᱯᱷᱟᱸᱲᱤ ᱛᱟᱦᱮᱸ ᱛᱩᱞᱩᱡ ᱦᱚᱸ ᱵᱩᱡᱽ ᱢᱮ ᱢᱟᱨᱰᱟᱨ ᱦᱩᱭ ᱟᱠᱟᱱᱟ᱾ ᱦᱮᱸ ᱥᱮ? ᱤᱭᱟᱹ ᱨᱮᱱ, ᱯᱩᱨᱩᱞᱤᱭᱟᱹ ᱨᱮᱱ᱾ ᱚᱸᱰᱮ ᱫᱚ ᱵᱟᱝ, ᱚᱸᱰᱮ ᱫᱚ ᱴᱷᱤᱠ ᱜᱮᱭᱟ, ᱚᱸᱰᱮ ᱫᱚ ᱴᱷᱤᱠ ᱜᱮ ᱪᱟᱞᱟᱣ ᱱᱟᱞᱮ, ᱥᱚᱵ ᱠᱤᱪᱷᱩ ᱴᱷᱤᱠ ᱜᱮ ᱦᱩᱭᱱᱟ, ᱠᱳᱭ ᱫᱤᱠᱠᱟᱛ ᱵᱟᱹᱱᱩᱜᱼᱟ᱾ ᱦᱟᱸᱰᱮ ᱜᱷᱟᱴ ᱵᱮᱲᱟ ᱡᱚᱠᱷᱚᱱ ᱞᱮ ᱪᱟᱞᱟᱜ ᱠᱟᱱᱟ ᱵᱟᱝ, ᱜᱷᱟᱴ ᱵᱮᱲᱟ ᱞᱮ ᱪᱟᱞᱟᱜ ᱠᱟᱱ ᱛᱟᱦᱮᱸᱫ, ᱟᱞᱮ ᱫᱚ ᱟᱹᱭᱩᱵ ᱱᱟᱞᱮ, ᱜᱷᱟᱴ ᱵᱮᱲᱟ ᱟᱹᱭᱩᱵ ᱡᱩᱫᱤ ᱟᱨ ᱧᱤᱫᱟᱹ ᱞᱮ ᱪᱟᱞᱟᱜ ᱠᱟᱱᱟ, ᱛᱟᱦᱚᱞᱮ ᱢᱟ ᱟᱞᱮ ᱚᱠᱚᱭ ᱦᱚᱸ ᱵᱟᱞᱮ ᱨᱩᱣᱟᱹᱲ ᱦᱤᱡᱩᱜᱼᱟ, ᱚᱠᱚᱭ ᱦᱚᱸ ᱵᱟᱞᱮ ᱨᱩᱣᱟᱹᱲ ᱦᱮᱡ᱾ ᱪᱤᱠᱟᱹᱛᱮ? ᱟᱞᱮ ᱜᱚᱡ ᱠᱟᱛᱮ, ᱦᱮᱸ, ᱡᱷᱟᱨᱱᱟ ᱜᱚᱡ ᱠᱟᱛᱮ ᱢᱤᱫᱴᱮᱱ ᱜᱟᱰᱟ ᱢᱮᱱᱟᱜ ᱟᱠᱟᱫᱟ, ᱦᱮᱸ ᱥᱮ, ᱚᱱᱟ ᱜᱟᱰᱟ ᱠᱨᱚᱥ ᱦᱩᱭᱩᱜᱼᱟ᱾ ᱛᱚ ᱜᱚᱡ ᱠᱟᱛᱮ ᱟᱞᱮ ᱚᱸᱰᱮ ᱜᱮᱠᱚ ᱜᱤᱰᱤ ᱠᱮᱫᱟ᱾ ᱛᱚ ᱮᱱᱦᱤᱞᱳᱜ ᱧᱤᱫᱟᱹ ᱪᱤᱠᱟᱹ ᱠᱮᱫᱟᱹᱧ, ᱩᱱᱠᱩ ᱠᱚ ᱢᱮᱱᱫᱟ ᱪᱟᱞᱟᱜ ᱟᱵᱚ᱾ ᱚᱱᱛᱮ ᱨᱮᱱ ᱦᱚᱸ ᱠᱚ ᱛᱟᱦᱮᱸ ᱞᱮᱱᱟ ᱠᱤᱪᱷᱩ, ᱡᱮᱢᱚᱱ ᱛᱩᱥᱤᱫᱟ ᱢᱮᱱᱟᱭ ᱠᱟᱫᱮᱭᱟ, ᱩᱯᱮᱱ ᱠᱚ, ᱚᱱᱛᱮ ᱨᱮᱱ ᱠᱟᱱ ᱜᱮᱭᱟ ᱠᱚ, ᱞᱳᱠᱟᱞ ᱠᱚᱲᱟ ᱠᱟᱱᱟ ᱠᱚ᱾ ᱛᱚ ᱩᱱᱠᱩ ᱠᱚ ᱢᱮᱱᱫᱟ, "ᱪᱚᱞ ᱥᱮ ᱚᱱᱛᱮ ᱨᱮ ᱦᱚᱲ ᱢᱮᱱᱟᱜ ᱠᱚᱣᱟ", ᱚᱱᱠᱟ ᱫᱚ ᱚᱱᱟ ᱟᱹᱛᱩ ᱠᱚᱨᱮ ᱦᱚᱲ ᱢᱮᱱᱟᱜ ᱠᱚᱣᱟ᱾ ᱦᱮᱸ, ᱢᱤᱫᱴᱮᱱ ᱯᱷᱳᱱ ᱞᱮᱠᱷᱟᱱ ᱜᱮ ᱩᱱᱠᱩ ᱠᱚ ᱦᱤᱡᱩᱜᱼᱟ᱾ ᱮᱱᱠᱷᱟᱱ ᱢᱤᱫᱴᱮᱱ ᱯᱷᱳᱱ ᱛᱮᱜᱮ ᱩᱱᱤ ᱦᱚᱲᱮ ᱦᱤᱡᱩᱜᱼᱟ, ᱩᱱᱟᱹᱜ ᱛᱮ ᱵᱟᱢ ᱪᱟᱵᱟᱭᱟ, ᱪᱟᱵᱟ ᱢᱮᱭᱟ᱾ ᱟᱪᱪᱷᱟ, ᱟᱢ ᱥᱟᱶᱛᱮ ᱡᱚᱠᱷᱚᱱ ᱜᱮ ᱩᱱᱤ ᱛᱟᱯᱟᱢᱮ ᱦᱤᱡᱩᱜᱼᱟ ᱵᱟᱝ, ᱩᱱᱤ ᱫᱚ ᱦᱚᱲ ᱫᱚ ᱵᱟᱭ ᱛᱟᱺᱜᱤ ᱵᱟᱲᱟ ᱠᱚᱣᱟ, ᱦᱮᱸ ᱥᱮ? ᱥᱩᱫᱷᱩ ᱟᱭᱟᱜ ᱠᱟᱹᱢᱤ ᱠᱟᱹᱢᱤᱭᱟ ᱵᱟᱥ, ᱪᱟᱞᱟᱜ᱾ ᱤᱧ ᱢᱮᱱ ᱠᱮᱜᱼᱟ ᱵᱟᱝ, ᱮᱠᱟᱞ ᱵᱟᱝ᱾ ᱟᱵᱚ ᱛᱮᱦᱮᱧ ᱧᱤᱫᱟᱹ ᱦᱳᱞᱰ ᱟᱵᱚ, ᱛᱟᱦᱮᱱᱟᱵᱚ, ᱵᱟᱴ ᱟᱵᱚ ᱵᱟᱵᱚ ᱪᱟᱞᱟᱜᱼᱟ᱾ ᱠᱮᱱᱥᱮᱞ ᱠᱤᱫᱟᱹᱧ᱾ ᱟᱫᱚ ᱡᱚᱛᱚ ᱦᱚᱲ ᱠᱚ ᱢᱤᱛᱟᱹᱧ ᱠᱟᱱᱟ, "ᱦᱮᱸ, ᱠᱮᱱᱥᱮᱞ ᱠᱮᱫᱟᱢ, ᱛᱮᱦᱮᱧ ᱜᱮᱵᱚ ᱪᱟᱞᱟᱣ ᱠᱚᱜᱼᱟ, ᱦᱮᱸ, ᱨᱩᱣᱟᱹᱲ ᱠᱚᱜᱼᱟ ᱵᱚ ᱧᱤᱫᱟᱹ ᱜᱮ, ᱪᱟᱞᱟᱜ ᱟᱵᱚ ᱟᱨ ᱵᱚ ᱦᱤᱡᱩᱜᱼᱟ, ᱛᱮ 2 ᱜᱷᱚᱱᱴᱟ ᱨᱮᱱᱟᱜ ᱨᱟᱥᱛᱟ ᱠᱟᱱᱟ, ᱴᱷᱤᱠ, 3 ᱜᱷᱚᱱᱴᱟ, ᱪᱟᱞᱟᱜ ᱛᱮ 1 ᱜᱷᱚᱱᱴᱟ, ᱦᱤᱡᱩᱜ ᱛᱮ 2 ᱜᱷᱚᱱᱴᱟ ᱨᱮᱱᱟᱜ᱾" ᱟᱫᱚ 2 ᱜᱷᱚᱱᱴᱟ ᱫᱚ ᱵᱟᱝ ᱪᱮᱫ, ᱟᱢ ᱫᱚ ᱦᱩᱭᱩᱜ ᱠᱟᱱᱟ ᱚᱸᱰᱮ ᱨᱟᱥᱛᱟ ᱨᱮᱦᱚᱸ ᱟᱢ ᱫᱚ ᱟᱞᱚᱢ ᱪᱟᱞᱟᱜᱼᱟ, ᱡᱩᱫᱤ ᱚᱱᱠᱟᱱᱟᱜ ᱞᱳᱠᱮᱥᱚᱱ ᱠᱟᱱᱟ, ᱟᱞᱚᱢ ᱪᱟᱞᱟᱜᱼᱟ᱾ ᱟᱨ ᱚᱸᱰᱮ ᱟᱹᱛᱩ ᱵᱟᱹᱱᱩᱜᱼᱟ, ᱟᱥᱯᱟᱥ ᱟᱹᱛᱩ ᱵᱟᱹᱱᱩᱜᱼᱟ, ᱟᱹᱰᱤ ᱥᱟᱺᱜᱤᱧ ᱥᱟᱺᱜᱤᱧ ᱨᱮ ᱟᱹᱛᱩ᱾ ᱵᱩᱨᱩ, ᱟᱢ ᱫᱚ ᱵᱟᱹᱭᱦᱟᱹᱲ ᱛᱟᱵ ᱠᱟᱛᱮ ᱪᱟᱞᱟᱜ ᱦᱩᱭᱩᱜ ᱠᱟᱱ ᱛᱟᱢᱟ, ᱵᱩᱨᱩ ᱫᱷᱟᱨᱮ ᱫᱷᱟᱨᱮ ᱛᱮ ᱪᱟᱞᱟᱜ ᱦᱩᱭᱩᱜ ᱛᱟᱢᱟ, ᱴᱷᱤᱠ ᱟᱪᱷᱮ? ᱡᱷᱟᱨᱱᱟ ᱢᱮᱱᱟᱜᱼᱟ, ᱵᱤᱨ ᱢᱮᱱᱟᱜᱼᱟ, ᱵᱤᱨ ᱜᱟᱡᱟᱲ ᱢᱮᱱᱟᱜ ᱟᱠᱟᱫᱼᱟ, ᱴᱟᱺᱰᱤ ᱴᱟᱜ ᱴᱟᱜ ᱢᱮᱱᱟᱜᱼᱟ, ᱚᱸᱰᱮ ᱦᱚᱦᱚ ᱠᱟᱛᱮ ᱦᱚᱲ ᱟᱢ ᱵᱟᱭ ᱟᱸᱡᱚᱢ ᱛᱟᱢᱟ, ᱚᱱᱠᱟᱱᱟᱜ ᱞᱳᱠᱮᱥᱚᱱ᱾ ᱛᱚ ᱪᱟᱞᱟᱣ ᱱᱟᱞᱮ, ᱴᱷᱤᱠ ᱞᱮ ᱯᱨᱳᱜᱨᱟᱢ ᱠᱮᱫᱟ, ᱠᱚᱵᱷᱟᱨ ᱠᱮᱫ ᱞᱮ ᱡᱚᱛᱚ ᱦᱚᱲ᱾ ᱚᱸᱰᱮ ᱜᱮ ᱫᱩᱲᱩᱵ ᱠᱟᱛᱮ ᱠᱚᱢᱯᱞᱮᱱ ᱤᱧ ᱚᱞ ᱠᱮᱫᱟ᱾ ᱠᱚᱢᱯᱞᱮᱱ ᱚᱞ ᱥᱟᱹᱛ ᱦᱩᱭᱱᱟ, ᱩᱱᱠᱩ ᱥᱤᱜᱽᱱᱮᱪᱟᱨ ᱦᱩᱭᱱᱟ, ᱴᱷᱤᱠ ᱟᱪᱷᱮ, ᱦᱟᱨ ᱪᱤᱡᱽ ᱦᱩᱭᱱᱟ, ᱯᱷᱳᱴᱳᱜᱨᱟᱯᱷᱤ ᱦᱩᱭᱱᱟ, ᱵᱷᱤᱰᱤᱭᱳᱜᱨᱟᱯᱷᱤ ᱦᱩᱭᱱᱟ, ᱟᱠᱚᱣᱟᱜ ᱵᱟᱭᱟᱱ ᱨᱮᱠᱚᱨᱰ ᱦᱩᱭᱱᱟ, ᱦᱮᱸ ᱥᱮ, ᱪᱮᱫ ᱜᱷᱚᱴᱚᱱᱟ ᱜᱷᱚᱴᱟᱣ ᱠᱟᱱ ᱛᱟᱦᱮᱸ, ᱴᱳᱴᱟᱞ ᱨᱮᱠᱚᱨᱰ ᱦᱩᱭᱱᱟ᱾ ᱡᱚᱛᱚᱣᱟᱜ, ᱠᱳᱭ ᱫᱤᱠᱠᱚᱛ ᱵᱟᱹᱱᱩᱜ᱾ ᱚᱸᱰᱮ ᱨᱩᱣᱟᱹᱲ ᱠᱟᱱᱟ ᱵᱟᱝ, ᱫᱚᱥᱟᱨ ᱦᱤᱞᱳᱜ ᱥᱮᱛᱟᱜ ᱞᱮ ᱪᱟᱞᱟᱣ ᱮᱱᱟ᱾ ᱧᱤᱫᱟᱹ ᱫᱚ ᱵᱟᱞᱮ ᱪᱟᱞᱟᱣ ᱮᱱᱟ, ᱧᱤᱫᱟᱹᱧ ᱠᱮᱱᱥᱮᱞ ᱠᱮᱫᱟ᱾ ᱱᱩᱠᱩ ᱫᱚᱠᱚ ᱢᱮᱱᱮᱫ ᱛᱟᱦᱮᱸ ᱪᱟᱞᱟᱜ᱾ ᱫᱚᱥᱟᱨ ᱦᱤᱞᱳᱜ ᱡᱚᱠᱷᱚᱱ ᱞᱮ ᱪᱟᱞᱟᱣ ᱠᱟᱱᱟ, ᱟᱞᱮ ᱱᱟᱥᱛᱟ ᱵᱟᱲᱟ ᱠᱟᱛᱮ ᱞᱮ ᱪᱟᱞᱟᱣ ᱠᱟᱱᱟ, ᱫᱮᱡ ᱩᱰᱩᱠ ᱠᱟᱱᱟᱞᱮ᱾ ᱮᱱᱦᱤᱞᱳᱜ ᱫᱚ ᱚᱱᱛᱮᱱᱟᱜ ᱢᱤᱫᱴᱮᱱ ᱯᱩᱨᱩᱞᱤᱭᱟᱹ ᱨᱮᱱᱟᱜ ᱢᱤᱫᱴᱮᱱ ᱦᱳᱥᱴᱮᱞ ᱢᱮᱱᱟᱜᱼᱟ, ᱴᱷᱤᱠ ᱟᱪᱷᱮ? ᱛᱚ ᱦᱳᱥᱴᱮᱞ ᱨᱮᱱ ᱠᱚᱲᱟ ᱥᱟᱶᱛᱮ ᱵᱷᱟᱞᱮ ᱤᱭᱟᱹ ᱢᱮᱱᱟᱜᱼᱟ, ᱨᱤᱞᱮᱥᱚᱱ ᱢᱮᱱᱟᱜᱼᱟ, ᱠᱞᱳᱡᱽ ᱜᱮᱭᱟ᱾ ᱛᱚ ᱚᱸᱰᱮ ᱞᱮ ᱛᱟᱦᱮᱸ ᱞᱮᱱᱟ᱾ ᱟᱞᱮ ᱟᱛᱳ ᱴᱚᱞᱟ ᱨᱮᱦᱚᱸ ᱵᱟᱞᱮ ᱛᱟᱦᱮᱸ ᱞᱮᱱᱟ᱾ ᱱᱚᱣᱟ ᱠᱷᱟᱹᱛᱤᱨ ᱛᱮ ᱟᱛᱳ ᱴᱚᱞᱟ ᱨᱮ ᱵᱟᱞᱮ ᱛᱟᱦᱮᱸ ᱞᱮᱱᱟ, ᱪᱮᱫᱟᱜ ᱥᱮ ᱚᱱᱟ ᱟᱛᱳ ᱴᱚᱞᱟ ᱨᱮ ᱛᱟᱦᱮᱸ ᱢᱟᱱᱮ ᱦᱩᱭᱩᱜ ᱠᱟᱱᱟ ᱡᱟᱦᱟᱸᱭᱮᱢ ᱧᱮᱞ ᱛᱤᱭᱳᱜ ᱢᱮᱭᱟ, ᱟᱨ ᱡᱟᱦᱟᱸᱭ ᱵᱟᱝ ᱡᱟᱦᱟᱸᱭ ᱧᱮᱞ ᱛᱤᱭᱳᱜ ᱢᱮᱠᱷᱟᱱ ᱚᱱᱟ ᱡᱟᱦᱟᱸ ᱟᱛᱳ ᱨᱮ ᱜᱷᱚᱴᱚᱱᱟ ᱜᱷᱚᱴᱟᱣ ᱠᱟᱱᱟ, ᱚᱸᱰᱮ ᱱᱤᱥᱪᱚᱭ ᱟᱠᱚ ᱡᱟᱦᱟᱸ ᱞᱮᱠᱟ ᱨᱮ ᱵᱟᱝ ᱡᱟᱦᱟᱸ ᱞᱮᱠᱟ ᱯᱮᱲᱟ ᱠᱟᱱᱟ ᱠᱚ, ᱦᱮᱸ ᱥᱮ? ᱛᱚ ᱩᱱᱤ ᱢᱟ ᱞᱟᱦᱟ ᱨᱮᱜᱮ ᱤᱱᱯᱷᱚᱨᱢᱮᱥᱚᱱ ᱢᱟᱭ ᱮᱢᱟ ᱞᱮᱭᱟ᱾ ᱛᱚ ᱚᱱᱟᱛᱮ ᱟᱞᱮ ᱟᱹᱛᱩ ᱨᱮᱦᱚᱸ ᱵᱟᱞᱮ ᱛᱟᱦᱮᱸ ᱞᱮᱱᱟ᱾ ᱱᱚᱣᱟ ᱤᱧᱟᱹᱜ ᱴᱮᱠᱱᱤᱠ ᱠᱟᱱ ᱛᱤᱧᱟᱹ ᱞᱟᱹᱲᱦᱟᱹᱭ ᱨᱮᱱᱟᱜ, ᱤᱧ ᱵᱟᱲᱟᱭᱟ᱾ ᱟᱹᱛᱩ ᱨᱮ ᱚᱱᱠᱟ ᱥᱚᱢᱚᱭ ᱨᱮᱫᱚ ᱟᱹᱛᱩ ᱨᱮ ᱟᱞᱚᱢ ᱦᱳᱞᱰᱟ, ᱟᱨ ᱚᱱᱟ ᱟᱰᱮᱯᱟᱥᱮ ᱟᱹᱛᱩ ᱨᱮ ᱟᱞᱚᱢ ᱦᱳᱞᱰᱟ, ᱚᱱᱟ ᱟᱰᱮᱯᱟᱥᱮ ᱨᱮ ᱟᱞᱚᱢ ᱦᱳᱞᱰᱟ, ᱟᱞᱚᱢ ᱛᱟᱦᱮᱱᱟ, ᱟᱨ ᱚᱱᱟ ᱟᱰᱮᱯᱟᱥᱮ ᱟᱹᱛᱩ ᱨᱮ ᱟᱞᱚᱢ ᱡᱚᱢ ᱧᱩᱭᱟ᱾ ᱚᱱᱟ ᱠᱚ ᱠᱟᱹᱢᱤ ᱜᱮ ᱵᱟᱭ ᱜᱟᱱᱚᱜᱼᱟ᱾ ᱚ, ᱵᱚᱦᱩ ᱨᱤᱠᱥ ᱨᱮᱱᱟᱜ ᱠᱟᱹᱢᱤ᱾ ᱟᱹᱰᱤ ᱨᱤᱠᱥ ᱨᱮᱱᱟᱜ᱾ ᱪᱮᱫᱟᱜ ᱥᱮ ᱤᱱᱯᱷᱚᱨᱢᱮᱥᱚᱱ ᱢᱟ ᱞᱟᱦᱟᱨᱮ ᱪᱟᱞᱟᱜᱼᱟ, ᱡᱮ ᱱᱤᱱᱟᱹᱜ ᱦᱚᱲ ᱢᱮᱱᱟᱜ ᱟᱠᱟᱫ ᱠᱚᱣᱟ, ᱱᱤᱱᱟᱹᱜ ᱦᱚᱲ ᱢᱮᱱᱟᱜ ᱟᱠᱟᱫ ᱠᱚᱣᱟ, ᱱᱚᱝᱠᱟᱱ ᱱᱚᱝᱠᱟᱱ ᱦᱚᱲ ᱢᱮᱱᱟᱜ ᱟᱠᱟᱫ ᱠᱚᱣᱟ, ᱱᱩᱠᱩ ᱪᱟᱞᱟᱜ ᱠᱟᱱᱟ᱾ ᱛᱟᱦᱞᱮ ᱟᱢ ᱛᱟᱲᱟᱜ ᱟᱢᱟᱭ ᱛᱚ ᱞᱟᱦᱟ ᱠᱷᱚᱱ᱾ ᱟᱫᱚ ᱚᱱᱟ ᱠᱷᱟᱹᱛᱤᱨ ᱛᱮ ᱟᱞᱮ ᱥᱮᱛᱟᱜ ᱞᱮ ᱢᱩᱵᱷᱢᱮᱱᱴ ᱠᱮᱜᱼᱟ, ᱪᱟᱞᱟᱣ ᱱᱟᱞᱮ, ᱥᱤᱧ ᱢᱟᱨᱥᱟᱞ ᱛᱟᱦᱮᱸ ᱠᱟᱱᱟ᱾ ᱥᱮᱛᱟᱜ ᱵᱮᱲᱟ ᱱᱟᱥᱛᱟ ᱠᱚ ᱡᱚᱢ ᱵᱟᱲᱟ ᱠᱟᱛᱮ, ᱦᱳᱥᱴᱮᱞ ᱨᱮᱜᱮ ᱱᱟᱥᱛᱟ ᱠᱚᱞᱮ ᱡᱚᱢ ᱵᱟᱲᱟ ᱠᱮᱫᱼᱟ᱾ ᱥᱮᱛᱟᱜ ᱞᱮ ᱩᱰᱩᱠ ᱱᱟᱞᱮ᱾ ᱟᱨ ᱚᱱᱟ ᱴᱚᱴᱷᱟ ᱨᱮᱫᱚᱧ ᱞᱟᱹᱭᱟᱢ ᱠᱟᱱᱟ, ᱢᱟᱱᱮ ᱪᱮᱫ ᱤᱧ ᱞᱟᱹᱭᱟ, ᱚᱱᱟ ᱴᱚᱴᱷᱟ ᱨᱮᱫᱚ ᱜᱟᱹᱰᱤ ᱦᱚᱸ ᱵᱟᱹᱱᱩᱜ ᱠᱚᱣᱟ᱾ ᱟᱢ ᱜᱟᱹᱰᱤ ᱪᱟᱞᱟᱜ, ᱢᱟᱱᱮ ᱟᱢ ᱨᱤᱡᱟᱨᱵᱷ ᱠᱟᱛᱮ ᱪᱟᱞᱟᱜ ᱦᱩᱭᱩᱜᱼᱟ᱾ ᱚᱱᱟ ᱴᱚᱴᱷᱟ ᱫᱚ ᱢᱟᱱᱮ ᱨᱳᱰ ᱵᱟᱝ ᱵᱮᱥ, ᱨᱳᱰ ᱵᱟᱹᱲᱤᱡ ᱜᱮ᱾ ᱫᱷᱤᱨᱤ ᱨᱳᱰ᱾ ᱱᱚᱝᱠᱟ ᱢᱟᱱᱮ ᱡᱟᱦᱟᱸ ᱞᱮᱠᱟ ᱨᱳᱰ ᱛᱟᱦᱮᱱᱟ, ᱮᱠᱪᱩᱭᱮᱞ ᱚᱱᱟ ᱫᱚ ᱨᱳᱰ ᱫᱚ ᱵᱟᱝ ᱞᱮᱠᱟ, ᱯᱩᱨᱟᱹ ᱫᱷᱤᱨᱤ, ᱜᱩᱲᱟᱹ ᱫᱷᱤᱨᱤ ᱨᱳᱰ ᱠᱟᱱᱟ᱾ ᱪᱟᱞᱟᱣ ᱱᱟᱞᱮ, ᱯᱨᱳᱜᱨᱟᱢ ᱠᱟᱛᱮ ᱞᱮ ᱨᱩᱣᱟᱹᱲ᱾ ᱚᱱᱟ ᱴᱷᱤᱠ ᱡᱷᱟᱨᱱᱟ ᱴᱷᱮᱡ ᱜᱮ, ᱡᱟᱦᱟᱸ ᱴᱷᱮᱡ ᱵᱚᱛᱚᱨ ᱛᱟᱦᱮᱸ ᱞᱮᱱᱟ, ᱚᱸᱰᱮ ᱴᱷᱤᱠ ᱚᱱᱟ ᱡᱟᱭᱜᱟ ᱨᱮᱜᱮ ᱛᱟᱲᱟᱢ ᱦᱮᱡ ᱠᱟᱱᱟᱞᱮ᱾ ᱦᱮᱡ ᱠᱟᱛᱮ ᱫᱚᱦᱲᱟ ᱜᱟᱹᱰᱤ ᱠᱚ ᱥᱟᱵ ᱠᱟᱜᱼᱟ᱾ ᱴᱷᱤᱠ ᱜᱮᱭᱟ, ᱚᱨ ᱩᱰᱩᱠ ᱠᱚᱯᱮᱭᱟ, ᱩᱱᱠᱩ ᱥᱟᱞᱟᱜ ᱠᱩᱴᱟᱹᱢ ᱠᱚ ᱦᱩᱭᱩᱜᱼᱟ᱾ ᱚᱱᱮ ᱚᱱᱠᱟ᱾ ᱟᱨ ᱥᱚᱸᱜᱮ ᱥᱚᱝ ᱪᱮᱫ ᱪᱤᱠᱟᱹ ᱟᱠᱟᱫ ᱛᱟᱞᱮᱭᱟᱭ, ᱟᱞᱮ ᱨᱮᱱ ᱢᱤᱫ ᱦᱚᱲ, ᱩᱱᱤ ᱠᱤᱱᱛᱩ ᱵᱷᱤᱰᱤᱭᱳ ᱪᱟᱹᱞᱩ, ᱟᱥᱚᱞ ᱢᱟ ᱵᱷᱤᱰᱤᱭᱳ ᱫᱚ ᱪᱟᱹᱞᱩ ᱜᱮ ᱛᱟᱦᱮᱸ ᱞᱮᱱᱟ, ᱵᱩᱡᱽ ᱫᱟᱢ? ᱡᱮ ᱚᱸᱰᱮ ᱦᱮᱡ ᱟᱠᱟᱱᱟ ᱵᱟᱝ, ᱩᱱᱤ ᱵᱷᱤᱰᱤᱭᱳ ᱪᱟᱹᱞᱩ ᱟᱠᱟᱫ ᱛᱟᱦᱮᱸ᱾ ᱟᱞᱮ ᱞᱮ ᱜᱟᱞᱢᱟᱨᱟᱣ ᱜᱟᱞᱢᱟᱨᱟᱣ ᱛᱮᱞᱮ ᱦᱤᱡᱩᱜ ᱠᱟᱱ ᱛᱟᱦᱮᱱᱟ, ᱟᱨ ᱚᱱᱟᱜᱮ ᱩᱱᱤ ᱥᱩᱴ ᱮᱫ ᱛᱟᱦᱮᱱᱟ᱾ ᱴᱷᱤᱠ ᱟᱪᱷᱮ, ᱟᱨ ᱚᱱᱟ ᱥᱚᱢᱚᱭ ᱨᱮᱜᱮ ᱚᱱᱟ ᱡᱤᱱᱤᱥ ᱦᱩᱭ᱾ ᱵᱟᱥ, ᱚᱱᱟ ᱨᱮ ᱠᱚ ᱠᱮᱯᱪᱟᱨ ᱟᱠᱟᱱᱟ ᱠᱚ, ᱚᱠᱚᱭ ᱠᱚ ᱛᱟᱦᱮᱸ ᱞᱮᱱᱟ, ᱚᱠᱚᱭ ᱵᱟᱝ ᱠᱚ ᱛᱟᱦᱮᱸ ᱞᱮᱱᱟ, ᱡᱚᱛᱚ᱾ ᱪᱮᱫ ᱞᱮᱠᱟ ᱠᱚ ᱫᱟᱞ ᱠᱮᱫᱟ, ᱪᱮᱫ ᱞᱮᱠᱟ ᱠᱚ ᱨᱚᱲ ᱠᱟᱜᱼᱟ, ᱴᱷᱤᱠ ᱟᱪᱷᱮ, ᱴᱳᱴᱟᱞ ᱚᱱᱟ ᱨᱮ ᱠᱮᱯᱪᱟᱨ ᱟᱠᱟᱱᱟ᱾ ᱩᱱᱠᱩ ᱫᱚ ᱠᱤᱱᱛᱩ ᱵᱟᱲᱟᱭ ᱦᱚᱸ ᱵᱟᱠᱚ ᱵᱟᱲᱟᱭᱟ᱾ ᱩᱱᱤ ᱪᱤᱠᱟᱹ ᱠᱟᱜ ᱵᱷᱤᱰᱤᱭᱳ, ᱡᱮ ᱩᱱᱠᱩ ᱠᱚ ᱫᱟᱞ ᱟᱠᱟᱫ ᱵᱟᱝ, ᱯᱷᱮᱨ ᱵᱷᱤᱰᱤᱭᱳ ᱪᱟᱹᱞᱩ ᱠᱟᱛᱮ ᱯᱚᱠᱮᱴ ᱨᱮ ᱵᱷᱚᱨᱟᱣ ᱟᱠᱟᱫ᱾ ᱛᱚ ᱵᱟᱠᱚ ᱵᱩᱡᱽ ᱧᱟᱢ ᱠᱟᱜ ᱠᱚ᱾ ᱮᱱᱠᱷᱟᱱ ᱴᱳᱴᱟᱞ ᱠᱮᱯᱪᱟᱨ ᱟᱠᱟᱱᱟ᱾ ᱛᱚ ᱟᱨ ᱡᱟᱦᱟᱸ ᱛᱤᱱᱟᱹᱜ ᱠᱚ ᱛᱟᱦᱮᱸ ᱞᱮᱱᱟ ᱡᱚᱛᱚ ᱩᱱᱠᱩ ᱱᱮᱛᱟᱨᱟᱜ ᱠᱚ ᱢᱮᱱ ᱛᱮᱜᱮ ᱡᱮ ᱟᱞᱚᱯᱮ ᱨᱚᱲᱟ᱾ ᱩᱱᱠᱩ ᱨᱟᱹᱜᱤ ᱟᱠᱟᱱᱟ ᱠᱚ, ᱪᱮᱫᱟᱜ ᱥᱮ ᱟᱠᱚ ᱚᱱᱟ ᱡᱟᱭᱜᱟ ᱨᱮᱢ ᱦᱮᱡ ᱟᱠᱟᱱᱟ, ᱡᱟᱦᱟᱸ ᱠᱚ ᱜᱷᱚᱴᱚᱱᱟ ᱠᱚ ᱜᱷᱚᱴᱟᱣ ᱟᱠᱟᱫ, ᱩᱱᱤ ᱜᱷᱟᱴ ᱵᱮᱲᱟ ᱨᱮ ᱩᱱᱤ ᱜᱚᱜᱚ ᱦᱚᱲ ᱠᱚ ᱫᱟᱞ ᱞᱮᱫᱮᱭᱟ, ᱰᱮᱞᱤᱵᱷᱟᱨᱤ ᱛᱮ ᱢᱮᱱᱟᱭ ᱠᱟᱫᱮᱭᱟ, ᱩᱱᱤ ᱦᱚᱲ ᱠᱚ ᱫᱟᱞ ᱠᱟᱫᱮᱭᱟ, ᱫᱟᱞ ᱢᱟᱭᱟᱢ ᱠᱟᱫᱮᱭᱟ ᱠᱚ, ᱟᱡ ᱨᱮᱱ ᱚᱲᱟᱜ ᱦᱚᱲ ᱠᱚ ᱢᱟᱱᱮ ᱠᱩᱴᱟᱹᱢ ᱵᱟᱲᱟ ᱧᱚᱜ ᱠᱟᱫᱮᱭᱟ ᱠᱚ, ᱵᱟᱠᱚ ᱜᱚᱡ ᱫᱟᱲᱮ ᱠᱟᱫᱮᱭᱟ, ᱠᱩᱴᱟᱹᱢ ᱵᱟᱲᱟ ᱧᱚᱜ ᱠᱟᱫᱮᱭᱟ ᱠᱚ, ᱢᱟᱭᱟᱢ ᱠᱚ ᱧᱩᱨ ᱵᱟᱲᱟ ᱚᱲᱟᱜ ᱨᱮ, ᱚᱱᱟ ᱦᱚᱸ ᱵᱷᱤᱰᱤᱭᱳᱜᱨᱟᱯᱷᱤ ᱦᱩᱭ ᱠᱟᱱᱟ, ᱯᱷᱳᱴᱳᱜᱨᱟᱯᱷᱤ ᱦᱩᱭ ᱠᱟᱱᱟ, ᱡᱚᱛᱚᱣᱟᱜ ᱜᱮ᱾ ᱮᱵᱟᱨ ᱩᱱᱠᱩ ᱦᱚᱲ ᱡᱚᱠᱷᱚᱱ ᱠᱚ ᱵᱩᱡᱽ ᱧᱟᱢ ᱠᱮᱫᱟ ᱡᱮ ᱱᱩᱠᱩ ᱚᱲᱟᱜ ᱨᱮ ᱦᱚᱲ ᱢᱤᱫᱴᱮᱡ ᱜᱟᱹᱰᱤ ᱛᱤᱸᱜᱩ ᱢᱮᱱᱟᱜᱼᱟ, ᱱᱤᱱᱟᱹᱜ ᱦᱚᱲ ᱠᱚ ᱩᱰᱩᱠ ᱮᱱᱟ ᱠᱚ, ᱩᱱᱠᱩ ᱦᱚᱲ ᱪᱟᱞᱟᱣ ᱠᱟᱛᱮ ᱚᱸᱰᱮ ᱟᱞᱮ, ᱚᱱᱟ ᱫᱚ ᱟᱹᱰᱤ ᱡᱚᱞᱫᱤ ᱚᱸᱰᱮ ᱤᱧ ᱜᱟᱞᱢᱟᱨᱟᱣ ᱦᱚᱪᱚ ᱟᱠᱟᱫ ᱠᱚᱣᱟ᱾ ᱵᱩᱡᱽ ᱢᱮ ᱟᱢ, 10 ᱢᱤᱱᱤᱴ ᱛᱮ ᱚᱸᱰᱮ, 10 ᱠᱷᱚᱱ 15 ᱢᱤᱱᱤᱴ ᱟᱞᱮ ᱞᱮ ᱛᱟᱦᱮᱸ ᱠᱟᱱᱟ᱾ ᱚᱱᱟ ᱠᱷᱚᱱ ᱡᱟᱹᱥᱛᱤ ᱵᱟᱝ᱾ ᱤᱧ ᱵᱟᱲᱟᱭᱟ ᱟᱫᱷᱟ ᱜᱷᱚᱱᱴᱟ, 1 ᱜᱷᱚᱱᱴᱟ ᱚᱸᱰᱮ ᱦᱳᱞᱰ ᱟᱢ, ᱦᱮᱸ, ᱚᱸᱰᱮ ᱰᱷᱮᱨ ᱯᱟᱭᱛᱟᱨᱟᱭᱟᱢ, ᱩᱱᱟᱹᱜ ᱛᱮᱢᱟ ᱩᱱᱤ ᱤᱱᱯᱷᱚᱨᱢᱮᱥᱚᱱ ᱮ ᱧᱟᱢᱟ ᱥᱮ᱾ ᱩᱱᱟᱹᱜ ᱛᱮᱜᱮ ᱠᱚ ᱵᱩᱡᱽ ᱠᱮᱫᱟ, 10-15 ᱢᱤᱱᱤᱴ ᱨᱮᱜᱮ ᱠᱚ ᱵᱩᱡᱽ ᱧᱟᱢ ᱠᱮᱫᱟ᱾ ᱛᱚ ᱚᱲᱟᱜ ᱨᱮᱫᱚ ᱵᱟᱠᱚ ᱦᱟᱢᱞᱟ, ᱱᱩᱠᱩ ᱪᱮᱫ ᱠᱚ ᱪᱤᱠᱟ ᱠᱮᱫᱟ, ᱥᱤᱫᱷᱟᱹ ᱦᱟᱸᱰᱮ ᱡᱷᱟᱨᱱᱟ ᱨᱮ ᱚᱸᱰᱮ ᱠᱚ ᱪᱟᱞᱟᱣ ᱠᱟᱛᱮ ᱚᱸᱰᱮ ᱠᱚ ᱛᱟᱸᱰᱤ ᱯᱮ ᱯᱩᱱ ᱦᱚᱲ ᱟᱠᱚᱨᱮᱱ ᱜᱮ, ᱢᱟᱱᱮ ᱩᱱᱠᱩ ᱡᱟᱦᱟᱸᱭ ᱫᱟᱫᱟᱞ ᱠᱚ, ᱠᱩᱴᱟᱹᱢ ᱠᱚ, ᱩᱱᱠᱩ ᱠᱚ᱾ ᱪᱮᱫ ᱞᱟᱹᱜᱤᱫ ᱯᱮ ᱦᱮᱡ ᱠᱟᱱᱟ? ᱚᱠᱟ ᱠᱷᱚᱱ ᱯᱮ ᱦᱮᱡ ᱠᱟᱱᱟ? ᱚᱠᱚᱭ ᱠᱟᱱᱟ? ᱢᱤᱰᱤᱭᱟ ᱠᱟᱱᱟ ᱠᱚ ᱭᱟ ᱱᱩᱠᱩ ᱡᱚᱛᱚ, ᱠᱮᱢᱮᱨᱟ, ᱢᱳᱵᱟᱭᱤᱞ, ᱠᱚᱢᱯᱤᱭᱩᱴᱟᱨ ᱠᱚ ᱦᱮᱡ ᱠᱟᱱᱟ᱾ ᱦᱮᱸ, ᱠᱩᱴᱟᱹᱢ ᱠᱚ᱾ ᱚᱠᱚᱭ ᱦᱚᱸ ᱨᱚᱲᱤᱧ ᱢᱟᱱᱟ ᱠᱮᱫ ᱠᱚᱣᱟ ᱡᱮ ᱟᱞᱚ ᱯᱮ ᱨᱚᱲᱟ᱾ ᱪᱮᱫᱟᱜ ᱥᱮ ᱟᱢ ᱨᱚᱲ ᱢᱟᱱᱮ ᱦᱩᱭᱩᱜ ᱠᱟᱱᱟ ᱩᱱᱤ ᱟᱨᱚᱢ ᱥᱮᱸᱜᱮᱞᱮ ᱠᱟᱱᱟ᱾ ᱦᱮᱸ, ᱛᱚ ᱩᱱᱤ ᱛᱤ ᱪᱟᱹᱞᱩᱭᱟ᱾ ᱡᱚᱠᱷᱚᱱ ᱜᱮ ᱟᱢ ᱩᱱᱤᱢ ᱠᱨᱚᱥ ᱠᱚᱥᱪᱮᱱᱮᱭᱟ ᱵᱟᱝ, ᱥᱮ ᱩᱱᱤ ᱪᱮᱛᱟᱱ ᱨᱮᱢ ᱨᱚᱲᱟ ᱵᱟᱝ, ᱛᱚ ᱩᱱᱤ ᱨᱟᱹᱜᱤᱜᱼᱟᱭ᱾ ᱨᱟᱹᱜᱤᱜᱼᱟᱭ ᱢᱟᱱᱮ ᱯᱮᱦᱞᱮ ᱩᱱᱤ ᱨᱟᱹᱜᱤ ᱢᱟᱱᱮ ᱦᱩᱭᱩᱜ ᱠᱟᱱᱟ ᱠᱚᱞᱟᱨ ᱮ ᱥᱟᱵ ᱢᱮᱭᱟ᱾ ᱠᱚᱞᱟᱨ ᱥᱟᱵ ᱢᱮᱭᱟ ᱢᱟᱱᱮ ᱯᱷᱮᱨ ᱚᱸᱰᱮ ᱛᱟᱯᱟᱢ ᱦᱩᱭᱩᱜᱼᱟ᱾ ᱛᱚ ᱟᱞᱮ ᱫᱚ ᱛᱟᱯᱟᱢ ᱞᱟᱹᱜᱤᱫ ᱛᱮᱦᱚᱸ ᱥᱟᱯᱲᱟᱣ ᱞᱮ ᱛᱟᱦᱮᱸ ᱞᱮᱱᱟ, ᱢᱮᱱᱠᱷᱟᱱ ᱤᱧ ᱚᱸᱰᱮᱧ ᱠᱷᱚᱡᱚᱜ ᱠᱟᱱ ᱛᱟᱦᱮᱸᱫ ᱠᱳᱱᱳ ᱨᱚᱠᱚᱢ ᱱᱩᱠᱩ ᱪᱮᱛᱟᱱ ᱨᱮ ᱛᱟᱯᱟᱢ, ᱫᱟᱞ ᱥᱮ ᱡᱟᱦᱟᱱᱟᱜ ᱵᱷᱟᱲᱠᱟᱣ ᱵᱷᱟᱥᱟᱱ ᱥᱮ ᱨᱚᱲ ᱥᱮ ᱚᱱᱠᱟᱱᱟᱜ ᱪᱮᱫ ᱜᱮ ᱵᱟᱝ ᱦᱩᱭᱩᱜ ᱠᱟᱱᱟ᱾ ᱴᱷᱤᱠ ᱟᱪᱷᱮ, ᱥᱟᱱᱛᱚ ᱵᱷᱟᱵᱮ ᱚᱸᱰᱮ ᱠᱷᱚᱱ ᱩᱰᱩᱠᱚᱜ ᱢᱮ᱾ ᱪᱮᱫᱟᱜ ᱥᱮ ᱡᱟᱦᱟᱸ ᱛᱤᱱᱟᱹᱜ ᱠᱚ ᱪᱟᱞᱟᱣ ᱠᱟᱱ ᱛᱟᱦᱮᱸᱫ ᱡᱚᱛᱚ ᱜᱮ ᱱᱟᱣᱟ ᱠᱚ ᱛᱟᱦᱮᱸ ᱞᱮᱱᱟ, ᱯᱩᱭᱞᱩ ᱫᱷᱟᱣ ᱠᱚ ᱪᱟᱞᱟᱜ ᱠᱟᱱᱟ ᱱᱚᱝᱠᱟᱱᱟᱜ ᱜᱷᱚᱴᱚᱱᱟ ᱯᱷᱤᱞᱰ ᱨᱮ᱾ ᱛᱚ ᱚᱱᱟ ᱠᱷᱟᱹᱛᱤᱨ ᱛᱮ ᱪᱮᱫ ᱪᱤᱠᱟᱹᱭᱮᱱᱟ, ᱠᱚᱱᱴᱨᱳᱞ ᱛᱟᱦᱮᱸ ᱠᱟᱱᱟ᱾ ᱤᱱᱟᱹ ᱛᱟᱭᱚᱢ ᱟᱫᱚ ᱪᱮᱫ ᱪᱤᱠᱟᱹᱭᱮᱱᱟ, ᱯᱷᱤᱨ ᱚᱸᱰᱮ ᱠᱷᱚᱱᱟᱜ ᱥᱤᱫᱷᱟᱹ ᱟᱞᱮ ᱛᱷᱟᱱᱟ ᱞᱮ ᱦᱮᱡ ᱮᱱᱟ᱾ ᱡᱟᱦᱟᱸ ᱛᱤᱱᱟᱹᱜ ᱟᱞᱮ ᱵᱷᱤᱰᱤᱭᱳᱜᱨᱟᱯᱷᱤ ᱛᱟᱦᱮᱸ ᱞᱮᱱᱟ, ᱡᱟᱦᱟᱸ ᱛᱤᱱᱟᱹᱜ ᱟᱞᱮ ᱵᱟᱭᱟᱱ ᱨᱮᱠᱚᱨᱰ ᱛᱟᱦᱮᱸ ᱞᱮᱱᱟ, ᱡᱟᱦᱟᱸ ᱛᱤᱱᱟᱹᱜ ᱠᱚᱢᱯᱞᱮᱱ ᱠᱚ ᱛᱟᱦᱮᱸ ᱞᱮᱱᱟ, ᱥᱚᱵ ᱚᱸᱰᱮ ᱡᱚᱢᱟ ᱠᱮᱫᱟ᱾ ᱮᱠᱵᱟᱨᱮ ᱚᱱᱟ ᱧᱤᱫᱟᱹ ᱜᱮ 7 ᱵᱟᱡᱮ ᱠᱚ ᱥᱟᱵ ᱮᱱᱟ ᱠᱚ ᱴᱳᱴᱟᱞ᱾ ᱵᱷᱤᱰᱤᱭᱳᱜᱨᱟᱯᱷᱤ ᱨᱮ ᱯᱩᱨᱟᱹ ᱯᱟᱠᱠᱟ ᱠᱚ ᱧᱮᱞᱚᱜ ᱠᱟᱱ ᱛᱟᱦᱮᱸᱫ ᱚᱠᱚᱭ ᱚᱠᱚᱭ ᱠᱟᱱᱟ ᱠᱚ᱾ ᱢᱮᱱᱟᱜ᱾ ᱥᱚᱸᱜᱮ ᱥᱚᱝ ᱯᱮ ᱦᱚᱲ ᱠᱚ ᱥᱟᱵ ᱠᱮᱫ ᱠᱚᱣᱟ᱾ ᱚᱱᱟ ᱥᱟᱶᱛᱮ ᱟᱨᱚ ᱯᱮ ᱦᱚᱲ ᱠᱚ ᱛᱟᱦᱮᱸ ᱞᱮᱱᱟ ᱡᱚᱲᱤᱛᱚ, ᱩᱱᱠᱩ ᱠᱚᱦᱚᱸ ᱠᱚ ᱥᱟᱵ ᱠᱚᱣᱟ᱾ ᱴᱳᱴᱟᱞ ᱪᱷᱚ ᱡᱚᱱ ᱠᱚ ᱥᱟᱵ ᱠᱚᱣᱟ ᱮᱱᱦᱤᱞᱳᱜ᱾ ᱪᱷᱚ ᱡᱚᱱ ᱠᱚ ᱥᱟᱵ ᱠᱚᱣᱟ᱾ ᱦᱟᱭᱣᱮ ᱠᱷᱚᱱᱟᱜ ᱚᱱᱟ ᱮᱞᱟᱠᱟ ᱥᱯᱚᱴ ᱡᱟᱦᱟᱸ ᱠᱟᱱᱟ, ᱚᱱᱟ ᱮᱞᱟᱠᱟ ᱟᱢᱟᱜ ᱯᱟᱲᱟᱜ ᱠᱟᱱᱟ 22 ᱠᱤᱞᱳᱢᱤᱴᱟᱨ ᱚᱱᱠᱟ, 18-22 ᱠᱤᱞᱳᱢᱤᱴᱟᱨ ᱜᱟᱱ ᱯᱟᱲᱟᱜ ᱠᱟᱱᱟ᱾ ᱩᱱᱟᱹᱜ ᱥᱟᱺᱜᱤᱧ ᱢᱮᱱᱟᱜᱼᱟ, ᱢᱟᱱᱮ ᱦᱟᱭᱣᱮ ᱠᱷᱚᱱᱟᱜ᱾ ᱦᱮᱸ, ᱯᱩᱨᱟᱹ ᱞᱳᱠᱟᱞ᱾ ᱵᱩᱨᱩ ᱢᱮᱱᱟᱜ ᱟᱠᱟᱫᱼᱟ, ᱪᱟᱨᱤᱫᱤᱠᱮ ᱵᱩᱨᱩ᱾ ᱟᱨ ᱚᱸᱰᱮ ᱫᱚ ᱡᱟᱦᱟᱸᱭ ᱜᱮ ᱜᱚᱡ ᱠᱟᱛᱮ, ᱡᱟᱦᱟᱸ ᱜᱮ ᱪᱤᱠᱟᱹᱭ ᱢᱮ, ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱫᱩᱨᱜᱚᱢ ᱮᱞᱟᱠᱟ ᱠᱟᱱᱟ᱾ ᱢᱤᱫ ᱫᱷᱟᱣ ᱠᱟᱹᱣᱢᱟᱹᱣ ᱨᱮᱦᱚᱸ ᱟᱢᱟᱜ ᱨᱚᱲ ᱟᱢ ᱜᱮᱢ ᱟᱸᱡᱚᱢᱟ, ᱚᱠᱚᱭ ᱦᱚᱸ ᱵᱟᱧᱪᱟᱣ ᱵᱟᱭ ᱟᱸᱡᱚᱢᱟ᱾ ᱦᱮᱸ ᱛᱚ᱾ ᱦᱮᱸ, ᱜᱚᱢᱠᱮ, ᱚᱠᱟ ᱨᱮ ᱢᱮᱱᱟᱜ ᱵᱮᱱᱟ? ᱚ, ᱱᱤᱛᱚᱜ ᱚᱱᱟ ᱦᱚᱞᱟ ᱡᱟᱦᱟᱸ ᱦᱮᱡ ᱦᱩᱭ ᱠᱟᱱ ᱛᱟᱦᱮᱸᱱᱟ, ᱛᱤᱦᱤᱧ ᱱᱤᱛᱚᱜ ᱨᱩᱣᱟᱹᱲ ᱦᱩᱭᱩᱜ ᱠᱟᱱᱟ ᱚᱲᱟᱜ᱾ ᱚ, ᱱᱤᱛᱚᱜ? ᱱᱤᱛᱚᱜ ᱟᱥᱟᱱᱥᱳᱞ ᱨᱮ, ᱦᱮᱸ᱾ ᱟᱨ ᱦᱚᱞᱟ ᱫᱚ? ᱦᱚᱞᱟ ᱵᱟᱝ ᱨᱩᱣᱟᱹᱲ ᱦᱩᱭ ᱟᱠᱟᱱᱟ᱾ ᱦᱚᱞᱟ ᱵᱟᱝ ᱦᱩᱭ ᱠᱟᱱᱟ, ᱛᱮᱦᱮᱧ ᱥᱮᱛᱟᱜ ᱵᱟᱝ ᱨᱩᱣᱟᱹᱲ ᱦᱩᱭ ᱫᱟᱲᱮ ᱟᱠᱟᱫᱟ᱾ ᱚ᱾ ᱦᱮᱸ᱾ ᱵᱮᱥ ᱜᱮᱭᱟ ᱠᱚ ᱡᱚᱛᱚ? ᱦᱮᱸ, ᱢᱚᱴᱟᱢᱩᱴᱤ ᱮᱠᱷᱚᱱ ᱠᱤᱪᱷᱩ ᱞᱟᱜᱟᱣ ᱟᱠᱟᱱᱟ, ᱛᱚ ᱴᱨᱤᱴᱢᱮᱱᱴ ᱦᱩᱭ ᱟᱠᱟᱱᱟ ᱠᱤᱪᱷᱩ᱾ ᱚ, ᱪᱮᱫ ᱞᱮᱠᱟ ᱚᱥᱩᱵᱤᱫᱷᱟ ᱫᱚ? ᱚᱥᱩᱵᱤᱫᱷᱟ ᱵᱚᱞᱛᱮ ᱫᱟᱞ ᱛᱚᱞ᱾ ᱦᱮᱸ? ᱫᱟᱞ ᱛᱚᱞ, ᱫᱟᱞ ᱛᱚᱞ, ᱫᱟᱞ ᱛᱚᱞ᱾ ᱚ, ᱚᱠᱟ ᱠᱚᱨᱮ ᱠᱚ ᱵᱟᱡᱟᱣ ᱟᱠᱟᱫ ᱠᱚᱣᱟ? ᱫᱟᱞ ᱛᱚᱞ ᱱᱟᱦᱟᱪᱟᱨ, ᱦᱮᱸ, ᱫᱟᱞ ᱛᱚᱞ ᱱᱟᱦᱟᱪᱟᱨ᱾ ᱚᱠᱟ ᱠᱚᱨᱮ ᱠᱚ ᱵᱟᱡᱟᱣ ᱟᱠᱟᱫ ᱠᱚᱣᱟ? ᱢᱚᱴᱟᱢᱩᱴᱤ ᱵᱚᱦᱚᱜ ᱨᱮ ᱞᱟᱜᱟᱣ ᱠᱟᱱᱟ, ᱠᱟᱹᱴᱤ ᱠᱚᱨᱮ, ᱦᱮᱸ, ᱟᱨ ᱰᱟᱸᱰᱟ ᱠᱚᱨᱮ, ᱛᱟᱨᱯᱚᱨᱮ ᱠᱟᱴᱟ ᱜᱩᱱᱴᱷᱤ ᱠᱚᱨᱮ᱾ ᱚ, ᱛᱤᱱᱟᱹᱜ ᱡᱳᱨ? ᱯᱮ ᱦᱚᱲ᱾ ᱚ᱾ ᱦᱮᱸ, ᱡᱳᱨ ᱫᱚ ᱵᱚᱞᱛᱮ ᱫᱚ ᱢᱚᱴᱟᱢᱩᱴᱤ ᱡᱟᱦᱟᱸ ᱠᱚ ᱞᱟᱹᱭᱟ, ᱢᱚᱴᱟᱢᱩᱴᱤ ᱤᱱᱡᱳᱨ ᱠᱟᱱ ᱜᱮᱭᱟ᱾ ᱚ, ᱛᱤᱱ ᱦᱚᱲ ᱠᱚ ᱛᱟᱦᱮᱸ ᱠᱟᱱᱟ? ᱟᱨ ᱛᱟᱦᱮᱸ ᱠᱟᱱᱟ ᱠᱚ ᱦᱟᱸᱜ ᱢᱚᱴᱟᱢᱩᱴᱤ, ᱚᱱᱟ ᱢᱟ ᱦᱟᱸᱜ ᱞᱟᱹᱭ ᱫᱟᱠᱚ ᱧᱩᱛ ᱨᱮ ᱦᱩᱭᱩᱜ ᱠᱟᱱᱟ ᱛᱚ ᱜᱷᱚᱴᱚᱱᱟ ᱫᱚ᱾ ᱦᱮᱸ᱾ ᱩᱱᱠᱩ ᱟᱥᱚᱞ ᱵᱟᱠᱚ ᱵᱩᱡᱽ ᱫᱟᱲᱮᱭᱟᱜ ᱠᱟᱱᱟ᱾ ᱵᱟᱠᱚ ᱟᱱᱫᱟᱡᱽ ᱫᱟᱲᱮᱭᱟᱜ ᱠᱟᱱᱟ᱾ ᱢᱟᱱᱮ ᱩᱱᱠᱩ ᱦᱚᱲ ᱫᱚ ᱚᱠᱚᱭ ᱠᱚ ᱛᱟᱦᱮᱸ ᱠᱟᱱᱟ? ᱩᱱᱠᱩ ᱦᱚᱲ ᱚᱠᱚᱭ ᱠᱚ ᱛᱟᱦᱮᱸ ᱞᱮᱱᱟ, ᱚᱱᱟ ᱦᱚᱸ ᱴᱷᱤᱠ ᱴᱷᱟᱠ ᱵᱟᱠᱚ ᱞᱟᱹᱭ ᱫᱟᱲᱮᱭᱟᱜ ᱠᱟᱱᱟ᱾ ᱚ᱾ ᱟᱵᱚ ᱥᱟᱱᱛᱟᱲ ᱜᱮ ᱥᱮ ᱱᱩᱠᱩ? ᱢᱚᱴᱟᱢᱩᱴᱤ ᱟᱫᱚ ᱱᱤᱛᱚᱜ, ᱦᱮᱸ, ᱱᱤᱛᱚᱜ ᱱᱚᱛᱮᱱᱟᱜ ᱢᱚᱴᱟᱢᱩᱴᱤ ᱚᱱᱟ ᱠᱮᱥ ᱠᱟᱹᱴᱤᱡ ᱥᱟᱢᱴᱟᱣ ᱵᱟᱲᱟ ᱠᱟᱛᱮᱱ, ᱟᱨ ᱱᱤᱛᱚᱜ ᱨᱩᱣᱟᱹᱲ ᱦᱩᱭᱩᱜᱼᱟ᱾ ᱚ᱾ ᱡᱟᱦᱟᱸᱭ ᱱᱟᱦᱟᱪᱟᱨ ᱠᱚᱫᱚ ᱩᱱᱠᱩ ᱫᱚ ᱦᱚᱲ ᱜᱮᱠᱚ ᱛᱟᱦᱮᱸ ᱠᱟᱱᱟ, ᱥᱟᱱᱛᱟᱲ? ᱦᱮᱸ, ᱦᱮᱸ, ᱦᱮᱸ᱾ ᱚ᱾ ᱩᱱᱠᱩᱣᱟᱜ ᱞᱟᱹᱭ ᱞᱮᱠᱟᱛᱮ, ᱢᱟᱱᱮ, ᱨᱚᱲ ᱞᱮᱫ ᱜᱮᱭᱟ ᱠᱚ, ᱦᱮᱸ ᱥᱮ? ᱫᱟᱞᱮ ᱢᱮ, ᱥᱟᱵᱮ ᱢᱮ ᱚᱱᱛᱮ᱾ ᱦᱮᱸ, ᱠᱩᱠᱞᱤ ᱤᱫᱤᱭᱟ, ᱱᱚᱝᱠᱟᱱᱟᱜ ᱛᱮᱠᱚ ᱵᱩᱡᱽ ᱧᱟᱢ ᱠᱮᱫᱟ ᱦᱚᱲ ᱜᱮ᱾ ᱚ᱾ ᱛᱟᱦᱞᱮ ᱧᱤᱫᱟᱹ ᱫᱚ ᱚᱠᱟ ᱨᱮᱯᱮ ᱛᱟᱦᱮᱸ ᱠᱟᱱᱟ? ᱦᱮᱸ? ᱧᱤᱫᱟᱹ ᱫᱚ ᱚᱠᱟ ᱨᱮᱯᱮ ᱛᱟᱦᱮᱸ ᱠᱟᱱᱟ? ᱧᱤᱫᱟᱹ ᱫᱚ ᱚᱸᱰᱮ ᱠᱷᱚᱱ ᱠᱟᱹᱴᱤᱡ ᱥᱟᱦᱟ ᱠᱟᱛᱮ ᱛᱷᱚᱲᱟ, ᱢᱚᱴᱟᱢᱩᱴᱤ 15 ᱠᱤᱞᱳᱢᱤᱴᱟᱨ ᱥᱟᱺᱜᱤᱧ ᱨᱮ ᱛᱟᱦᱮᱸ ᱦᱩᱭ ᱞᱮᱱᱟ᱾ ᱢᱤᱫᱴᱮᱡ ᱩᱯᱨᱩᱢ ᱦᱚᱲ ᱴᱷᱮᱱ ᱜᱮ᱾ ᱚ᱾ ᱟᱵᱚᱨᱮᱱ ᱩᱯᱨᱩᱢ ᱦᱚᱲ ᱴᱷᱮᱱ ᱜᱮ᱾ ᱚ᱾ ᱟᱫᱚ ᱢᱚᱴᱟᱢᱩᱴᱤ ᱤᱭᱟᱹ ᱠᱚ ᱠᱟᱱ ᱛᱟᱦᱮᱸᱫ ᱠᱚ, ᱚᱱᱟ ᱠᱚ ᱮᱢ ᱦᱩᱭ ᱞᱮᱱᱟ, ᱛᱷᱚᱲᱟ ᱛᱤᱠᱤᱱ ᱢᱚᱴᱟᱢᱩᱴᱤ᱾ ᱟᱨ ᱵᱤᱞᱚᱢ ᱮᱱ ᱠᱷᱟᱱ ᱫᱚ ᱱᱚᱜᱼᱚᱭ ᱱᱤᱛᱚᱜ ᱢᱚᱴᱟᱢᱩᱴᱤ ᱡᱚᱢ ᱵᱟᱲᱟ ᱠᱟᱛᱮ ᱧᱤᱫᱟᱹ ᱫᱚ ᱡᱚᱢ ᱠᱚᱫᱚ ᱵᱟᱝ ᱦᱩᱭ ᱵᱟᱲᱟ ᱞᱮᱱᱟ, ᱥᱚᱢᱚᱭ ᱜᱮ ᱟᱥᱚᱞ ᱵᱟᱭ ᱧᱟᱢ ᱠᱟᱱᱟ᱾ ᱩᱱᱠᱩᱣᱟᱜ ᱠᱟᱨᱚᱱ ᱪᱮᱫ ᱛᱟᱦᱮᱸ ᱠᱟᱱᱟ ᱤᱭᱟᱹ ᱫᱟᱞ ᱨᱮᱱᱟᱜ? ᱦᱮᱸ, ᱦᱮᱸ, ᱞᱟᱹᱭ ᱢᱮ᱾ ᱪᱮᱫ ᱠᱷᱟᱹᱛᱤᱨ ᱠᱚ ᱫᱟᱞ ᱟᱠᱟᱫ ᱠᱚᱣᱟ? ᱪᱮᱫ ᱠᱷᱟᱹᱛᱤᱨ ᱠᱚ ᱫᱟᱞ ᱟᱠᱟᱫ ᱠᱚᱣᱟ? ᱪᱮᱫ ᱠᱷᱟᱹᱛᱤᱨ ᱠᱚ ᱫᱟᱞ ᱟᱠᱟᱫ ᱠᱚᱣᱟ? ᱠᱟᱛᱷᱟ ᱫᱚ ᱟᱵᱚᱣᱟᱜ, ᱢᱟᱱᱮ, ᱟᱠᱥᱟᱨ ᱦᱩᱭᱩᱜᱼᱟ ᱫᱚ ᱪᱮᱫ? ᱦᱮᱸ? ᱟᱠᱥᱟᱨ ᱦᱩᱭᱩᱜᱼᱟ ᱱᱚᱣᱟ, ᱢᱟᱱᱮ, ᱡᱟᱭᱜᱟ ᱡᱚᱢᱤ ᱦᱤᱥᱟᱹ ᱥᱤᱭᱟᱹ ᱢᱟᱨᱮ ᱡᱟᱦᱟᱱᱟᱜ ᱵᱤᱵᱟᱹᱫ ᱛᱟᱦᱮᱸ ᱞᱮᱱᱟ᱾ ᱪᱚᱞᱚ᱾ ᱟᱫᱚ ᱚᱱᱟ ᱠᱚᱜᱮ ᱠᱟᱱᱟ, ᱵᱤᱵᱟᱹᱫ ᱜᱮ ᱠᱟᱱᱟ, ᱦᱤᱥᱟᱹ ᱥᱩᱭᱟᱹ ᱵᱤᱵᱟᱹᱫ᱾ ᱚᱸᱰᱮ ᱠᱷᱚᱱ ᱜᱮ ᱥᱤᱨᱡᱟᱹᱣ ᱟᱠᱟᱱᱟ᱾ ᱟᱫᱚ ᱡᱟᱦᱟᱱᱟᱜ ᱠᱟᱨᱚᱱ ᱫᱚ ᱚᱱᱟ ᱫᱚ ᱵᱟᱝ ᱛᱟᱦᱮᱸ ᱠᱟᱱᱟ᱾ ᱚᱸᱰᱮ ᱠᱷᱚᱱ ᱜᱮ ᱚᱱᱟ ᱰᱟᱹᱱ ᱰᱟᱹᱯᱟᱹᱱ ᱠᱟᱛᱷᱟ ᱨᱟᱠᱟᱵ ᱮᱱᱟ, ᱟᱞᱮ ᱞᱮ ᱦᱟᱱᱠᱟᱜ ᱠᱟᱱᱟ, ᱱᱚᱝᱠᱟᱜ ᱠᱟᱱᱟ, ᱟᱯᱮ ᱠᱚ ᱠᱷᱟᱹᱛᱤᱨ ᱛᱮᱜᱮ᱾ ᱚ᱾ ᱟᱨ ᱱᱤᱛᱚᱜ ᱥᱮᱯ ᱜᱮ ᱢᱮᱱᱟᱜ ᱠᱚᱣᱟ, ᱱᱟᱯᱟᱭ ᱨᱮᱜᱮ ᱦᱮᱱᱟᱜ ᱠᱚᱣᱟ ᱱᱤᱛᱚᱜ ᱫᱚ? ᱩᱱᱠᱩ ᱫᱚ ᱱᱟᱯᱟᱭ ᱨᱮᱜᱮ ᱢᱮᱱᱟᱜ ᱠᱚᱣᱟ? ᱦᱮᱸ, ᱪᱤᱠᱟᱹᱭᱮᱱᱟ? ᱵᱟᱝ ᱵᱩᱡᱽ ᱞᱮᱫᱟ᱾ ᱱᱤᱛᱚᱜ ᱫᱚ ᱱᱟᱯᱟᱭ ᱨᱮᱜᱮ ᱢᱮᱱᱟᱜ ᱠᱚᱣᱟ? ᱦᱮᱸ, ᱱᱤᱛᱚᱜ ᱫᱚ ᱚᱸᱰᱮ ᱠᱷᱚᱱ ᱠᱟᱹᱴᱤᱡ ᱯᱮᱲᱟ ᱚᱲᱟᱜ ᱨᱮ ᱢᱮᱱᱟᱜ ᱠᱚᱣᱟ, ᱥᱟᱦᱟ ᱨᱮ ᱢᱮᱱᱟᱜ ᱠᱚᱣᱟ᱾ ᱥᱟᱦᱟ ᱨᱮ ᱢᱮᱱᱟᱜ ᱠᱚᱣᱟ᱾ ᱟᱨ ᱱᱤᱛᱚᱜ ᱫᱚ ᱚᱠᱟ ᱛᱮᱵᱮᱱ ᱤᱫᱤ ᱠᱚᱣᱟ? ᱱᱤᱛᱚᱜ ᱫᱚ ᱢᱚᱴᱟᱢᱩᱴᱤ ᱤᱫᱤ ᱫᱚ ᱦᱟᱸᱜ ᱚᱠᱟ ᱛᱮᱦᱚᱸ ᱵᱟᱝ ᱦᱩᱭ ᱦᱟᱛᱟᱲᱚᱜ ᱠᱟᱱᱟ ᱱᱤᱛᱚᱜ ᱫᱚ᱾ ᱦᱮᱸ, ᱡᱮᱦᱮᱛᱩ ᱠᱷᱩᱵ ᱥᱤᱨᱤᱭᱟᱥ ᱵᱟᱹᱱᱩᱜ ᱠᱚᱣᱟ᱾ ᱯᱨᱟᱭᱢᱟᱨᱤ ᱴᱨᱤᱴᱢᱮᱱᱴ ᱵᱟᱲᱟ ᱠᱟᱛᱮ ᱢᱚᱴᱟᱢᱩᱴᱤ ᱩᱱᱠᱩ ᱫᱚ ᱢᱤᱫᱴᱮᱱ ᱚᱸᱰᱮ ᱠᱷᱚᱱ ᱥᱟᱦᱟ ᱠᱟᱛᱮ ᱮᱴᱟᱜ ᱨᱮ ᱢᱤᱫᱴᱮᱱ ᱯᱮᱲᱟ ᱚᱲᱟᱜ ᱨᱮ ᱥᱮᱞᱴᱟᱨ᱾ ᱟᱨ ᱤᱭᱟᱹ, FIR ᱠᱚᱫᱚ ᱟᱹᱣᱨᱤ ᱦᱩᱭᱩᱜᱼᱟ? ᱦᱮᱸ, ᱚᱱᱟ ᱠᱚᱫᱚ ᱦᱩᱭ ᱟᱠᱟᱱᱟ᱾ ᱚᱱᱟ ᱠᱚᱫᱚ ᱨᱮᱰᱤ ᱠᱟᱱᱟ᱾ ᱛᱟᱦᱞᱮ ᱩᱱᱠᱩ ᱫᱚᱠᱚ ᱤᱭᱟᱹᱜᱼᱟ ᱛᱚ, ᱡᱟᱦᱟᱸᱭ ᱫᱳᱥᱤ ᱠᱟᱱᱟ ᱠᱚ? ᱦᱮᱸ᱾ ᱚᱵᱚᱥᱥᱳᱭ, ᱡᱟᱦᱟᱸ ᱛᱮᱜᱮ ᱦᱩᱭᱩᱜ᱾ ᱦᱮᱸ? ᱚᱱᱟ ᱨᱮᱱᱟᱜ ᱟᱹᱭᱤᱱ ᱞᱮᱠᱟᱛᱮ ᱚᱱᱟ ᱨᱮᱱᱟᱜ ᱯᱩᱨᱟᱹ ᱡᱟᱦᱟᱱᱟᱜ ᱜᱮ ᱢᱮᱱᱟᱜ ᱟᱠᱟᱫᱟ, ᱚᱱᱟ ᱜᱮ ᱦᱩᱭᱩᱜᱼᱟ᱾ তোমার কি খুব অসুবিধা হচ্ছে? হ্যাঁ? হ্যাঁ? কি হচ্ছে? ᱜᱚᱝᱠᱮ᱾ তাহলে একটু বন্ধ হয়ে যাবে। ᱦᱮᱞᱳ᱾ ᱦᱮᱸ, ᱦᱮᱸ᱾ ᱥᱳᱥᱟᱞ ᱢᱤᱰᱤᱭᱟ ᱨᱮᱞᱤᱧ ᱟᱲᱟᱜ ᱠᱮᱭᱟ᱾ ᱦᱮᱸ, ᱪᱮᱫᱟᱜ ᱵᱟᱝᱟ, ᱪᱮᱫᱟᱜ ᱵᱟᱝ, ᱪᱮᱫᱟᱜ ᱵᱟᱝ? ᱟᱫᱚ ᱩᱱᱠᱩ ᱠᱚᱣᱟᱜ ᱪᱷᱚᱵᱤ ᱠᱚᱫᱚ ᱵᱟᱹᱞᱤᱧ ᱧᱟᱢᱮᱫ ᱛᱟᱠᱚᱣᱟ ᱛᱚ᱾ ᱵᱟᱵᱟ, ᱪᱷᱚᱵᱤ ᱠᱚᱫᱚ ᱦᱚᱸ ᱟᱯᱱᱟᱨ ᱦᱚᱸ ᱢᱚᱴᱟᱢᱩᱴᱤ ᱱᱤᱛ ᱫᱚ ᱵᱟᱝ᱾ ᱦᱮᱸ? ᱦᱮᱞᱳ᱾ ᱦᱮᱸ, ᱵᱟᱝ, ᱟᱲᱟᱜ ᱫᱚ ᱜᱟᱱᱚᱜ ᱜᱮᱭᱟ, ᱢᱮᱱᱠᱷᱟᱱ ᱡᱮ ᱱᱤᱛᱚᱜ ᱤᱭᱟᱹ ᱦᱩᱭ ᱠᱟᱱᱟ, ᱢᱟᱱᱮ, ᱪᱷᱚᱵᱤ ᱠᱚ ᱦᱚᱸ ᱵᱟᱹᱧ ᱦᱟᱛᱟᱣ ᱠᱟᱜᱼᱟ᱾ ᱦᱚᱞᱟ ᱦᱚᱸ ᱵᱟᱝ ᱦᱟᱛᱟᱣ ᱦᱩᱭ ᱞᱮᱱᱟ, ᱛᱤᱦᱤᱧ ᱦᱚᱸ ᱵᱟᱝ ᱦᱟᱛᱟᱣ ᱦᱩᱭᱱᱟ, ᱠᱟᱞᱟ ᱦᱩᱭ ᱞᱮᱱᱟ᱾ ᱟᱫᱚ ᱢᱚᱴᱟᱢᱩᱴᱤ ᱱᱚᱣᱟ ᱛᱤᱱᱟᱹᱜ ᱞᱚᱜᱚᱱ ᱦᱩᱭ ᱫᱟᱲᱮᱭᱟᱜᱼᱟ, ᱦᱮᱸ, ᱚᱱᱟ ᱦᱤᱡᱩᱜᱼᱟ, ᱥᱚᱫᱚᱨ ᱥᱟᱢᱟᱝ ᱦᱤᱡᱩᱜᱼᱟ᱾ ᱞᱚᱜᱚᱱ ᱫᱷᱟᱨᱟ ᱦᱤᱡᱩᱜᱼᱟ᱾ ᱞᱚᱜᱚᱱ ᱫᱷᱟᱨᱟ ᱟᱹᱜᱩᱭᱟᱵᱤᱱ᱾ ᱩᱱᱠᱩ ᱫᱚ ᱵᱟᱝ ᱥᱮ᱾ ᱦᱮᱸ ᱛᱚ ᱜᱚᱢᱠᱮ᱾